Hi, this is Shyam Soren and you are watching Red Eyes Films. ᱵᱚᱭᱦᱟ ᱠᱚ, ᱟᱹᱞᱤᱧ ᱥᱭᱟᱢ ᱥᱚᱨᱮᱱ ᱛᱮᱦᱮᱧ ᱞᱤᱧ ᱞᱟᱹᱭ ᱥᱚᱫᱚᱨᱮᱜᱼᱟ ᱟᱵᱚᱣᱟᱜ ᱨᱮᱦᱮᱫ ᱥᱮᱸᱫᱮᱫ ᱨᱟᱱ ᱵᱤᱥᱚᱭ, ᱛᱟᱨ ᱢᱟᱱᱮ ᱟᱭᱩᱨᱵᱮᱫ, ᱫᱤᱠᱩ ᱛᱮ ᱡᱟᱦᱟᱸ ᱠᱚ ᱢᱮᱛᱟᱜ ᱠᱟᱱᱟ ᱟᱭᱩᱨᱵᱮᱫ᱾ ᱵᱚᱭᱦᱟ ᱠᱚ, ᱟᱭᱩᱨᱵᱮᱫ ᱪᱮᱫ ᱠᱟᱱᱟ, ᱚᱱᱟ ᱡᱚᱛᱚ ᱦᱚᱲ ᱵᱟᱲᱟᱭ ᱡᱚᱝ ᱫᱚᱨᱠᱟᱨ᱾ ᱪᱮᱠᱟᱛᱮ ᱟᱵᱚᱣᱟᱜ ᱦᱚᱲᱢᱚ, ᱡᱩᱫᱤ ᱱᱚᱣᱟ ᱦᱚᱲᱢᱚ ᱡᱟᱦᱟᱸ ᱠᱚ ᱢᱮᱛᱟᱜ ᱠᱟᱱᱟ ᱡᱤᱱᱫᱮᱜᱤ, ᱡᱤᱱᱫᱮᱜᱤ ᱛᱟᱡᱟ ᱜᱮᱭᱟ ᱮᱱᱠᱷᱟᱱ ᱢᱟᱡᱟ᱾ ᱟᱨ ᱡᱤᱱᱫᱮᱜᱤ ᱨᱮ ᱡᱩᱫᱤ ᱵᱤᱢᱟᱨᱤ ᱢᱮᱱᱟᱜᱼᱟ, ᱨᱳᱜᱽ ᱢᱮᱱᱟᱜᱼᱟ, ᱵᱮᱢᱟᱨ ᱢᱮᱱᱟᱜᱼᱟ, ᱟᱡᱟᱨ ᱵᱮᱢᱟᱨ ᱡᱤᱱᱫᱮᱜᱤ ᱨᱮ ᱢᱮᱱᱟᱜᱼᱟ, ᱮᱱᱠᱷᱟᱱ ᱱᱚᱣᱟ ᱫᱚ ᱥᱟᱡᱟ ᱠᱟᱱᱟ᱾ ᱡᱤᱱᱫᱮᱜᱤ ᱛᱟᱡᱟ ᱛᱚ ᱢᱟᱡᱟ, ᱡᱤᱱᱫᱮᱜᱤ ᱵᱤᱢᱟᱨᱤ ᱛᱚ ᱥᱟᱡᱟ᱾ ᱚᱱᱟ ᱪᱤᱠᱟᱹ ᱟᱵᱚ ᱪᱮᱫᱟᱜ ᱱᱚᱣᱟ ᱦᱚᱲᱢᱚ ᱨᱮ ᱵᱮᱢᱟᱨ ᱵᱚ ᱵᱚᱞᱚ ᱦᱚᱪᱚᱣᱟᱜᱼᱟ? ᱛᱚ ᱵᱚᱭᱦᱟ ᱠᱚ, ᱵᱮᱢᱟᱨ ᱪᱮᱫ ᱞᱮᱠᱟᱨᱮ ᱵᱚᱞᱚᱱᱟ? ᱱᱚᱣᱟ ᱟᱭᱩᱨᱵᱮᱫᱟ ᱪᱮᱫ ᱮ ᱢᱮᱱᱮᱜᱼᱟ? ᱟᱭᱩᱨᱵᱮᱫᱟ ᱢᱟᱱᱮ ᱫᱚ ᱟᱵᱚ ᱥᱟᱱᱛᱟᱲ ᱛᱮ ᱨᱮᱦᱮᱫ ᱥᱮᱸᱫᱮᱫ ᱨᱟᱱ ᱩᱯᱚᱨᱮ ᱡᱟᱦᱟᱸ ᱚᱞ ᱟᱠᱟᱱᱟ, ᱵᱩᱦᱤ ᱠᱚ ᱮᱢᱟᱱ ᱠᱚ, ᱜᱟᱞᱚᱪ ᱠᱚ, ᱟᱨ ᱵᱟᱝᱠᱷᱟᱱ ᱡᱟᱦᱟᱸ ᱦᱚᱨ ᱰᱟᱦᱟᱨ ᱩᱫᱩᱜ ᱟᱠᱟᱱᱟ, ᱚᱱᱟ ᱫᱚᱠᱚ ᱢᱮᱛᱟᱜᱼᱟ ᱟᱭᱩᱨᱵᱮᱫᱟ᱾ ᱟᱭᱩᱨᱵᱮᱫᱟ ᱫᱚ ᱟᱵᱚ ᱥᱟᱱᱛᱟᱲ ᱛᱮᱫᱚ ᱨᱮᱦᱮᱫ ᱥᱮᱸᱫᱮᱫ ᱨᱟᱱ᱾ ᱠᱤᱱᱛᱩ ᱩᱲᱤᱭᱟ ᱛᱮ ᱟᱭᱩᱨᱵᱮᱫᱟ ᱨᱮᱱᱟᱜ ᱚᱨᱛᱷᱚ ᱪᱮᱫ? ᱫᱤᱠᱩ ᱛᱮ ᱟᱭᱩᱨᱵᱮᱫᱟ, ᱦᱤᱱᱫᱤ ᱠᱚᱛᱮ ᱟᱭᱩᱨᱵᱮᱫᱟ ᱨᱮᱱᱟᱜ ᱚᱨᱛᱷᱚ ᱪᱮᱫ? ᱟᱭᱩᱨᱵᱮᱫᱟ ᱢᱟᱱᱮ ᱟᱭᱩ ᱢᱤᱫᱴᱤᱡ ᱟᱨ ᱢᱤᱫᱴᱤᱡ ᱵᱮᱫᱟ, ᱱᱚᱣᱟ ᱵᱟᱨᱭᱟ ᱣᱟᱨᱰ ᱛᱮ ᱟᱭᱩᱨᱵᱮᱫᱟ ᱛᱮᱭᱟᱨ ᱠᱟᱱᱟ᱾ ᱟᱭᱩ ᱟᱨ ᱵᱮᱫᱟ᱾ ᱟᱭᱩ ᱢᱟᱱᱮ ᱫᱚ ᱡᱟᱦᱟᱸ ᱟᱵᱚᱣᱟᱜ ᱟᱭᱩᱥᱩ ᱠᱚ ᱢᱮᱛᱟᱜ ᱠᱟᱱᱟ ᱥᱟᱱᱛᱟᱲᱤ, ᱟᱭᱩᱥ ᱛᱟᱭ ᱪᱟᱵᱟᱭᱮᱱᱟ, ᱜᱚᱡ ᱮᱱᱟᱭ ᱢᱤᱫ ᱦᱚᱲ ᱢᱟᱱᱮ ᱟᱭᱩᱥ ᱪᱟᱵᱟᱭᱮᱱᱟ᱾ ᱟᱨ ᱡᱟᱦᱟᱸᱭ ᱞᱚᱢᱵᱟ ᱴᱟᱭᱤᱢᱮ ᱵᱟᱧᱪᱟᱣ ᱮ ᱛᱟᱦᱮᱱᱟ, ᱚᱱᱟ ᱫᱚᱠᱚ ᱢᱮᱛᱟᱜᱼᱟ ᱟᱭᱥᱩ, ᱟᱹᱰᱤ ᱞᱚᱢᱵᱟ ᱜᱮᱭᱟ ᱱᱩᱭ ᱫᱚ, ᱟᱹᱰᱤ ᱫᱤᱱᱮ ᱵᱟᱧᱪᱟᱜᱼᱟ᱾ ᱛᱚ ᱟᱭᱩ, ᱟᱭᱥᱩ, ᱟᱭᱥᱩ ᱩᱯᱨᱮ ᱵᱮᱫᱟ ᱪᱮᱫ ᱮ ᱚᱞ ᱟᱠᱟᱫᱼᱟ? ᱵᱮᱫ ᱜᱨᱚᱱᱛᱷ, ᱡᱟᱦᱟᱸ ᱫᱤᱠᱩ ᱛᱮᱠᱚ ᱚᱞ ᱟᱠᱟᱫᱼᱟ, ᱢᱟᱨᱟᱝ ᱢᱟᱨᱟᱝ ᱵᱩᱦᱤ, ᱵᱮᱫ ᱜᱨᱚᱱᱛᱷ ᱫᱚ ᱛᱟᱠᱚ ᱟᱠᱚᱣᱟᱜ ᱟᱹᱰᱤ ᱢᱟᱨᱟᱝ ᱢᱟᱨᱟᱝ ᱵᱩᱦᱤ ᱠᱟᱱᱟ᱾ ᱛᱚ ᱵᱮᱫ ᱪᱮᱫ ᱮ ᱢᱮᱱᱟ ᱟᱭᱩ ᱩᱯᱨᱮ? ᱡᱟᱦᱟᱸ ᱯᱷᱚᱨᱢᱩᱞᱟ, ᱡᱟᱦᱟᱸ ᱦᱚᱨ ᱰᱟᱦᱟᱨ, ᱡᱟᱦᱟᱸ ᱩᱫᱩᱜ ᱰᱟᱦᱟᱨ, ᱟᱵᱚᱣᱟᱜ ᱦᱚᱲᱢᱚ ᱨᱮᱱᱟᱜ ᱟᱭᱩ ᱩᱯᱨᱮ ᱡᱟᱦᱟᱸ ᱩᱫᱩᱜ ᱰᱟᱦᱟᱨ ᱵᱮᱫ ᱨᱮ ᱚᱞ ᱟᱠᱟᱱᱟ, ᱚᱱᱟ ᱫᱚ ᱟᱭᱩᱨᱵᱮᱫᱟ ᱠᱚ ᱢᱮᱛᱟᱜᱼᱟ᱾ ᱭᱟ ᱛᱚ ᱵᱟᱝᱠᱷᱟᱱ ᱱᱚᱝᱠᱟ ᱵᱚ ᱢᱮᱱᱟ ᱦᱤᱱᱫᱤ ᱛᱮ ᱪᱮ ᱩᱲᱤᱭᱟ ᱛᱮ, ᱩᱲᱤᱭᱟ ᱛᱮ ᱱᱚᱝᱠᱟ ᱵᱚ ᱢᱮᱱᱟ, ᱟᱭᱩᱠᱩ ᱵᱨᱩᱫᱷᱤ ᱠᱚᱨᱩᱛᱷᱤᱵᱟ ᱯᱚᱛᱷᱭᱚ ᱯᱚᱛᱷᱭᱟᱠ ᱡᱟᱦᱟ ᱵᱮᱫᱚᱨᱮ, ᱵᱮᱫᱚ ᱚᱱᱩᱡᱟᱭᱤ, ᱵᱮᱫᱚ ᱚᱱᱩᱥᱟᱨᱮ ᱟᱭᱩᱠᱩ ᱵᱨᱩᱫᱷᱤ ᱠᱚᱨᱩᱛᱷᱤᱵᱟ ᱯᱚᱛᱷᱭᱚ ᱯᱚᱛᱷᱭᱟᱠᱩ ᱟᱭᱩᱨᱵᱮᱫᱟ ᱠᱩᱦᱟᱡᱟᱭ᱾ It is the process to live long. It is the process to live long according to Ayurveda. According to Ayurveda, the life longing process, long living process, long living formula according to Ayurveda is called Ayurveda. ᱛᱚ ᱵᱚᱭᱦᱟ ᱠᱚ, ᱱᱚᱣᱟ ᱦᱩᱭᱱᱟ ᱟᱭᱩᱨᱵᱮᱫᱟ ᱟᱨ ᱱᱚᱣᱟ ᱦᱩᱭᱱᱟ ᱟᱭᱩᱨᱵᱮᱫᱟ᱾ ᱟᱨ ᱟᱭᱩᱨᱵᱮᱫᱟ ᱪᱮᱫ ᱪᱮᱫ ᱡᱤᱱᱤᱥ ᱛᱮ ᱛᱮᱭᱟᱨ ᱟᱠᱟᱱᱟ? ᱵᱟ ᱪᱮᱫ ᱟᱭᱩᱨᱵᱮᱫᱟ ᱢᱮᱱ ᱞᱮᱠᱷᱟᱱ ᱫᱚ ᱚᱠᱟ ᱵᱚ ᱵᱩᱡᱷᱟᱹᱣᱟ? ᱢᱤᱫ ᱦᱚᱲ ᱟᱭᱩᱨᱵᱮᱫᱟ ᱛᱮ ᱢᱤᱫ ᱦᱚᱲ ᱨᱟᱱᱮᱭᱟ ᱠᱚ, ᱵᱟᱠᱷᱟᱱ ᱠᱚ ᱵᱮᱥᱮᱭᱟ, ᱮᱱᱠᱷᱟᱱ ᱪᱮᱫ ᱡᱤᱱᱤᱥ ᱦᱚᱲᱢᱚ ᱨᱮᱠᱚ ᱩᱛᱟᱨ ᱪᱟᱲᱦᱟᱣ ᱟᱠᱚ, ᱵᱟᱲᱦᱟᱣ ᱟᱠᱚ, ᱠᱚᱢ ᱟᱠᱚ, ᱜᱷᱟᱴᱟᱣ ᱟᱠᱚ, ᱪᱮᱫ ᱡᱤᱱᱤᱥ ᱠᱚ ᱵᱮᱞᱮᱱᱥᱟ, ᱚᱱᱟ ᱵᱚ ᱵᱟᱲᱟᱭ ᱡᱚᱝᱟ᱾ ᱛᱚ ᱵᱚᱭᱦᱟ ᱠᱚ, ᱟᱭᱩᱨᱵᱮᱫ ᱨᱮᱫᱚ ᱯᱮᱭᱟ ᱡᱤᱱᱤᱥ ᱵᱮᱞᱮᱱᱥᱚᱜ ᱠᱟᱱᱟ᱾ ᱢᱤᱫᱴᱤᱡ ᱦᱩᱭᱱᱟ ᱵᱟᱛ, ᱯᱤᱛ, ᱠᱟᱯ᱾ ᱟᱵᱚᱣᱟᱜ ᱦᱚᱲᱢᱚ ᱨᱮ ᱵᱟᱛ, ᱯᱤᱛ, ᱠᱟᱯ ᱡᱩᱫᱤ ᱵᱮᱞᱮᱱᱥ ᱛᱟᱦᱮᱱᱟ, ᱮᱱᱠᱷᱟᱱ ᱦᱚᱲᱢᱚ ᱨᱮ ᱟᱹᱰᱤ ᱯᱨᱚᱠᱟᱨ ᱟᱡᱟᱨ ᱵᱮᱢᱟᱨ ᱵᱟᱭ ᱵᱚᱞᱚᱱᱟ᱾ ᱛᱟᱨ ᱢᱟᱱᱮ ᱟᱵᱚᱣᱟᱜ ᱦᱚᱲᱢᱚ ᱨᱮ ᱛᱤᱱ ᱡᱚᱦᱚᱜ ᱟᱡᱟᱨ ᱵᱮᱢᱟᱨ ᱵᱚᱞᱚᱱᱟ, ᱛᱤᱱ ᱡᱚᱦᱚᱜ ᱠᱤᱴᱟಣᱩ ᱡᱤᱵᱟᱬᱩ ᱟᱠᱚᱣᱟᱜ ᱡᱟᱭᱜᱟ ᱠᱚ ᱦᱟᱛᱟᱣᱟ, ᱛᱤᱱ ᱡᱚᱦᱚᱜ ᱟᱵᱚᱣᱟᱜ ᱵᱟᱛ, ᱯᱤᱛ, ᱠᱟᱯ ᱵᱟᱞᱟᱱᱥ ᱨᱮ ᱵᱟᱭ ᱛᱟᱦᱮᱱᱟ, ᱤᱢᱵᱟᱞᱟᱱᱥ ᱜᱮ ᱛᱟᱦᱮᱱᱟ, ᱠᱚᱢ ᱵᱮᱥᱤ ᱛᱟᱦᱮᱱᱟ᱾ ᱛᱚ ᱛᱤᱱ ᱡᱚᱦᱚᱜ ᱟᱵᱚᱣᱟᱜ ᱦᱚᱲᱢᱚ ᱨᱮ ᱵᱟᱛ, ᱯᱤᱛ, ᱠᱟᱯ ᱤᱢᱵᱟᱞᱟᱱᱥ ᱜᱮ ᱛᱟᱦᱮᱱᱟ, ᱩᱱ ᱡᱚᱦᱚᱜ ᱟᱵᱚᱣᱟᱜ ᱦᱚᱲᱢᱚ ᱨᱮ ᱟᱹᱰᱤ ᱯᱨᱚᱠᱟᱨ ᱡᱤᱵᱟᱬᱩ, ᱠᱤᱴᱟᱬᱩ, ᱨᱳᱜᱽ ᱵᱮᱢᱟᱨ ᱵᱚᱞᱚᱱᱟ᱾ ᱛᱚ ᱡᱟᱦᱟᱸᱭ ᱵᱟᱛ, ᱯᱤᱛ, ᱠᱟᱯ ᱵᱟᱞᱟᱱᱥ ᱢᱮᱱᱟᱜᱼᱟ, ᱮᱱᱠᱷᱟᱱ ᱩᱱᱤ ᱫᱚᱵᱚ ᱢᱮᱛᱟᱭ ᱠᱟᱱᱟ have a good immunity power. ᱩᱱᱤ ᱫᱚ ᱟᱡᱟᱜ ᱤᱢᱤᱭᱩᱱᱤᱴᱤ ᱯᱟᱣᱟᱨ, ᱡᱟᱦᱟᱸ ᱠᱚ ᱢᱮᱛᱟᱜᱼᱟ ᱵᱮᱢᱟᱨ ᱥᱟᱞᱟᱜ ᱛᱟᱯᱟᱢ ᱫᱟᱲᱮ, ᱟᱡᱟᱨ ᱵᱮᱢᱟᱨ ᱥᱟᱞᱟᱜ ᱛᱟᱯᱟᱢ ᱫᱟᱲᱮ, ᱥᱮᱞᱯᱷ ᱰᱤᱯᱷᱮᱱᱥ ᱯᱟᱣᱟᱨ, ᱩᱱᱤᱭᱟᱜ ᱫᱚ ᱵᱷᱮᱨᱤ ᱥᱴᱨᱚᱝ ᱢᱮᱱᱟᱜᱼᱟ᱾ Have a good immunity, strong immunity she or he has, if she has balanced three energy, three humor. ᱱᱩᱠᱩ ᱫᱚ ᱛᱷᱨᱤ ᱮᱱᱟᱨᱡᱤ ᱦᱚᱸᱠᱚ ᱢᱮᱛᱟᱜ ᱠᱟᱱᱟ, ᱛᱷᱨᱤ ᱦᱤᱭᱩᱢᱚᱨ ᱦᱚᱸᱠᱚ ᱢᱮᱛᱟ ᱠᱚ ᱠᱟᱱᱟ᱾ ᱯᱮᱭᱟ ᱫᱟᱲᱮ ᱠᱚ ᱢᱮᱛᱟᱜ ᱠᱟᱱᱟ, ᱫᱟᱲᱮ ᱫᱷᱚᱱ, ᱫᱷᱚᱱ ᱫᱟᱲᱮ ᱠᱟᱱᱟ ᱠᱚ, ᱵᱟᱛ, ᱯᱤᱛ, ᱠᱟᱯ᱾ ᱟᱫᱚ ᱱᱩᱠᱩ ᱫᱟᱲᱮ ᱫᱷᱚᱱ ᱛᱤᱱ ᱡᱚᱦᱚᱜ ᱯᱮᱭᱟ ᱫᱚᱥ ᱨᱮ, ᱛᱤᱱ ᱡᱚᱦᱚᱜ ᱯᱮᱭᱟ ᱵᱟᱹᱲᱤᱡ ᱨᱮᱵᱚ ᱦᱤᱥᱟᱹᱵᱮᱫ ᱠᱚᱣᱟ, ᱛᱤᱱ ᱡᱚᱦᱚᱜ ᱱᱩᱠᱩ ᱵᱮᱞᱮᱱᱥ ᱠᱷᱚᱱ ᱤᱢᱵᱟᱞᱮᱱᱥ ᱟᱛᱮ ᱵᱟᱹᱲᱛᱤᱜ ᱟᱠᱚ ᱦᱚᱲᱢᱚ ᱨᱮ, ᱮᱱᱠᱷᱟᱱ ᱱᱟᱱᱟ ᱯᱨᱚᱠᱟᱨ ᱵᱮᱢᱟᱨ ᱦᱤᱡᱩᱜᱼᱟ᱾ ᱱᱩᱠᱩ ᱵᱷᱤᱛᱟᱹᱨ ᱠᱷᱚᱱ ᱱᱤᱛᱚᱜ ᱵᱟᱛ ᱤᱢᱵᱟᱞᱮᱱᱥ ᱛᱮ ᱪᱮᱫ ᱪᱮᱫ ᱵᱮᱢᱟᱨᱤ ᱦᱩᱭᱩᱜᱼᱟ, ᱚᱱᱟ ᱵᱟᱰᱟᱭ ᱫᱚᱨᱠᱟᱨ ᱠᱟᱱᱟ᱾ ᱪᱮ ᱵᱟᱝᱠᱷᱟᱱ ᱢᱤᱫ ᱦᱚᱲ ᱵᱟᱛ ᱛᱟᱭ ᱠᱚᱢ ᱵᱮᱥᱤ ᱞᱮᱱᱠᱷᱟᱱ ᱪᱮᱫ ᱚᱥᱩᱵᱤᱫᱷᱟ, ᱪᱮᱫ ᱮ ᱯᱷᱤᱞᱟ, ᱚᱠᱟ ᱞᱮᱠᱟᱭ ᱵᱩᱡᱷᱟᱹᱣᱟ, ᱦᱚᱲᱢᱚ ᱨᱮ ᱟᱹᱭᱠᱟᱹᱣᱟᱭ ᱚᱠᱟ ᱞᱮᱠᱟ, ᱪᱮᱫ ᱞᱮᱠᱟᱭ ᱟᱹᱭᱠᱟᱹᱣᱟ, ᱵᱟᱛ ᱠᱚᱢ ᱵᱮᱥᱤ ᱛᱮ ᱪᱮᱫ ᱪᱮᱫ ᱟᱹᱭᱠᱟᱹᱣ, ᱚᱠᱟ ᱞᱮᱠᱟ ᱦᱚᱲᱢᱚ ᱨᱮ ᱵᱩᱡᱷᱟᱹᱣᱟᱭ, ᱪᱮᱫ ᱞᱮᱠᱟ ᱦᱤᱱᱫᱤ ᱛᱮ ᱡᱟᱦᱟᱸ ᱠᱚ ᱢᱮᱱᱟ ᱢᱮᱦᱥᱩᱥ ᱟᱭ, ᱦᱮᱸ ᱥᱮ ᱵᱟᱝ, ᱯᱷᱤᱞᱤᱝᱥ᱾ ᱟᱨ ᱟᱡᱟᱜ ᱥᱤᱢᱴᱚᱢᱥ ᱪᱮᱫ ᱠᱚ ᱦᱤᱡᱩᱜᱼᱟ, ᱟᱡᱟᱜ ᱞᱚᱠᱠᱷᱚᱱ ᱪᱮᱫ ᱠᱚ ᱫᱮᱠᱷᱟᱣᱟ᱾ ᱵᱟᱛ ᱡᱩᱫᱤ ᱱᱚᱨᱢᱟᱞ ᱨᱮ ᱛᱟᱦᱮᱱᱟ, ᱮᱱᱠᱷᱟᱱ ᱦᱟᱨᱴ ᱯᱟᱞᱯᱤᱴᱮᱥᱚᱱ ᱴᱷᱤᱠ ᱛᱟᱦᱮᱱᱟ, ᱟᱨ ᱟᱵᱚᱣᱟᱜ ᱡᱟᱦᱟᱸ ᱛᱤᱱᱟᱹᱜ ᱢᱟᱭᱟᱝ ᱦᱚᱲᱢᱚ ᱨᱮ ᱫᱟᱬᱟᱱ ᱠᱟᱱᱟ ᱛᱟᱵᱚ, ᱪᱷᱤᱞᱠᱟᱹᱜ ᱠᱟᱱᱟ, ᱢᱟᱭᱟᱝ ᱟᱨ ᱫᱟᱜ ᱜᱚᱴᱟ ᱦᱚᱲᱢᱚ ᱨᱮᱱᱟᱜ ᱯᱟᱨᱴ ᱴᱩ ᱯᱟᱨᱴ ᱛᱟᱵᱚ ᱴᱷᱤᱠ ᱥᱟᱨᱠᱩᱞᱮᱥᱚᱱ ᱦᱩᱭ ᱟᱠᱟᱫ ᱛᱟᱦᱮᱱᱟ᱾ ᱪᱤᱠᱟᱹᱛᱮ ᱦᱟᱨᱴ ᱴᱷᱤᱠ ᱜᱮ ᱯᱟᱞᱯᱤᱴᱟ, ᱦᱮᱸ ᱥᱮ ᱵᱟᱝ? ᱯᱟᱞᱯᱤᱴᱮᱥᱚᱱ ᱦᱩᱭᱩᱜᱼᱟ, ᱨᱤᱞᱮᱠᱥᱚᱱ ᱠᱚᱱᱴᱨᱟᱠᱥᱚᱱ ᱴᱷᱤᱠ ᱦᱩᱭᱩᱜᱼᱟ, ᱮᱱᱠᱷᱟᱱ ᱫᱚ ᱡᱚᱛᱚᱣᱟᱜ ᱱᱚᱨᱢᱟᱞ ᱜᱮ ᱛᱟᱦᱮᱱᱟ᱾ ᱡᱩᱫᱤ ᱵᱟᱭᱩ ᱛᱟᱵᱚ ᱵᱮᱥᱤ ᱵᱟᱲᱦᱟᱣ ᱮᱱᱟ ᱦᱚᱲᱢᱚ ᱨᱮ, ᱮᱱᱠᱷᱟᱱ ᱦᱟᱨᱴ ᱨᱮᱱᱟᱜ ᱯᱟᱞᱯᱤᱴᱮᱥᱚᱱ ᱨᱮ ᱪᱮᱧᱡᱤᱝ ᱦᱤᱡᱩᱜᱼᱟ᱾ ᱛᱚ ᱵᱟᱭᱩ ᱵᱟᱲᱦᱟᱣ ᱞᱮᱱᱠᱷᱟᱱ ᱪᱮᱫ, ᱵᱚᱰᱤ ᱰᱨᱟᱭᱚᱜᱼᱟ, ᱦᱚᱲᱮ ᱢᱚᱨᱟᱜᱼᱟ, ᱟᱨ ᱪᱮᱫ ᱪᱤᱠᱟᱹᱜᱼᱟ, ᱦᱟᱨᱴ ᱩᱯᱨᱮ ᱯᱨᱚᱵᱞᱮᱢ ᱦᱩᱭᱩᱜᱼᱟ ᱮᱠ ᱨᱮ, ᱟᱨ ᱵᱟᱛ ᱵᱟᱲᱦᱟᱣ ᱞᱮᱱᱠᱷᱟᱱ᱾ ᱟᱨ ᱪᱮᱫ ᱪᱤᱠᱟᱹᱱᱟ, ᱡᱚᱭᱮᱱᱴ ᱡᱚᱭᱮᱱᱴ ᱨᱮ ᱮᱭᱟᱨ ᱞᱚᱠᱚᱜᱼᱟ, ᱟᱵᱚᱣᱟᱜ ᱡᱟᱦᱟᱸ ᱛᱤᱱᱟᱹᱜ ᱠᱷᱚᱸᱡᱟ ᱢᱮᱱᱟᱜᱼᱟ ᱦᱚᱲᱢᱚ ᱨᱮ, ᱚᱸᱰᱮ ᱛᱟᱵᱚ ᱦᱚᱭᱚᱝ ᱡᱟᱣᱨᱟᱜᱼᱟ᱾ ᱮᱱᱠᱷᱟᱱ ᱚᱠᱚᱭ ᱠᱚ ᱪᱚᱝ ᱟᱵᱚᱣᱟᱜ ᱦᱚᱲᱢᱚ ᱨᱮᱱᱟᱜ ᱠᱷᱚᱸᱡᱟ ᱠᱷᱚᱸᱡᱟ ᱨᱮ ᱦᱚᱭᱚᱝ ᱡᱟᱣᱨᱟᱜᱼᱟ, ᱮᱱᱠᱷᱟᱱ ᱚᱠᱟ ᱞᱮᱠᱟᱱ ᱦᱚᱲ ᱠᱚ ᱪᱚᱝ ᱛᱟᱵᱚ ᱪᱮᱫ ᱪᱤᱠᱟᱹᱜᱼᱟ, ᱦᱚᱲᱢᱚ ᱛᱤ ᱠᱟᱴᱟ ᱦᱟᱹᱥᱩ ᱠᱚᱣᱟ, ᱡᱚᱭᱮᱱᱴ ᱨᱮ ᱟᱹᱰᱤ ᱡᱳᱨ ᱦᱟᱹᱥᱩ ᱠᱚ ᱵᱩᱡᱷᱟᱹᱣᱟ, ᱱᱚᱣᱟ ᱠᱚᱨᱮ ᱦᱟᱹᱥᱩ ᱠᱚᱣᱟ, ᱱᱚᱣᱟ ᱠᱚᱨᱮ᱾ ᱟᱨ ᱛᱟᱨᱟ ᱛᱟᱨᱟ ᱦᱚᱲ ᱫᱚ ᱵᱟᱭ ᱦᱟᱹᱥᱩ ᱠᱚᱣᱟ, ᱛᱟᱨᱟ ᱦᱚᱲ ᱠᱚᱫᱚ ᱥᱟᱦᱮᱫ ᱵᱚᱱᱫᱚᱜ ᱞᱮᱠᱟ ᱠᱚ ᱵᱩᱡᱷᱟᱹᱣᱟ, ᱫᱷᱩᱠᱩᱨ ᱯᱩᱠᱩᱨ ᱠᱚ ᱵᱩᱡᱷᱟᱹᱣᱟ, ᱵᱚᱨᱚᱜ ᱟᱠᱚ, ᱱᱚᱛᱮ ᱨᱮ ᱪᱮᱫ ᱪᱚᱝ ᱵᱚᱱᱫᱚᱜ ᱠᱟᱱᱟ, ᱪᱮ ᱵᱟᱝᱠᱷᱟᱱ ᱦᱚᱨᱚᱵᱚᱨᱚᱜ ᱠᱟᱱᱟ, ᱪᱮᱫ ᱪᱚᱝ ᱦᱩᱲᱩ ᱦᱩᱲᱩ ᱮ ᱵᱩᱡᱷᱟᱹᱣᱟ, ᱡᱟᱦᱟᱸ ᱠᱚ ᱢᱮᱛᱟᱜᱼᱟ᱾ ᱟᱨ ᱵᱟᱝᱠᱷᱟᱱ ᱱᱚᱝᱠᱟ ᱦᱩᱭᱩᱜᱼᱟ, ᱚᱠᱚᱭ ᱠᱚᱪᱚᱝ ᱵᱚᱦᱚᱜ ᱪᱚᱠᱠᱚᱨ ᱢᱟᱨᱟᱣ ᱠᱚᱣᱟ, ᱵᱷᱤᱸᱫᱟᱹᱲᱚᱜ ᱞᱮᱠᱟ ᱠᱚ ᱵᱩᱡᱷᱟᱹᱣᱟ, ᱵᱚᱦᱚᱜ ᱨᱮ ᱴᱷᱤᱠ ᱜᱮ ᱵᱟᱠᱚ ᱵᱩᱡᱷᱟᱹᱣᱟ, ᱠᱟᱹᱞᱩ ᱠᱟᱹᱞᱩ ᱜᱮᱠᱚ ᱵᱩᱡᱷᱟᱹᱣᱟ᱾ ᱟᱨ ᱚᱠᱚᱭ ᱠᱚᱪᱚᱝ ᱩᱞᱟᱹ ᱩᱞᱟᱹ ᱠᱚ ᱵᱩᱡᱷᱟᱹᱣᱟ, ᱚᱠᱚᱭ ᱠᱚᱣᱟᱜ ᱪᱚᱝ ᱞᱟᱡ ᱜᱮ ᱢᱟᱱᱮ ᱯᱷᱩᱞᱟᱹᱣ ᱠᱚᱜᱼᱟ, ᱰᱩᱠ ᱰᱩᱠ ᱜᱮ ᱵᱩᱡᱷᱟᱹᱣᱟ, ᱴᱩᱢ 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 ᱥᱟᱰᱮ᱾ ᱛᱚ ᱦᱚᱲᱢᱚ ᱨᱮ ᱵᱟᱭᱩ ᱵᱟᱲᱦᱟᱣ ᱞᱮᱱᱠᱷᱟᱱ ᱪᱮ ᱵᱟᱛ ᱵᱟᱲᱦᱟᱣ ᱞᱮᱱᱠᱷᱟᱱ ᱱᱚᱣᱟ ᱡᱤᱱᱤᱥ ᱠᱚ ᱦᱩᱭᱩᱜᱼᱟ᱾ ᱟᱵᱚᱣᱟᱜ ᱦᱚᱲᱢᱚ ᱛᱟᱵᱚ ᱟᱥᱛᱮ ᱟᱥᱛᱮ ᱛᱮ ᱰᱨᱟᱭᱚᱜᱼᱟ, ᱠᱟᱴᱟ ᱯᱟᱲᱟᱜᱚᱜᱼᱟ, ᱦᱚᱲᱢᱚ ᱰᱨᱟᱭ ᱤᱯᱷᱮᱠᱴ ᱮ ᱫᱮᱠᱷᱟᱣᱟ, ᱥᱠᱨᱮᱪᱚᱜᱼᱟ, ᱟᱨ ᱛᱟᱵᱚ ᱪᱮᱫ ᱪᱤᱠᱟᱹᱜᱼᱟ, ᱦᱚᱲᱮᱢ ᱢᱚᱨᱟ ᱧᱚᱜᱚᱜᱼᱟ᱾ ᱛᱟᱯᱚᱨᱮ ᱢᱟᱱᱮ ᱛᱟᱯᱚᱨᱮ ᱪᱮᱫ ᱪᱤᱠᱟᱹᱜᱼᱟ, ᱢᱟᱱᱮ ᱪᱮᱫ ᱠᱚ ᱢᱮᱛᱟᱜᱼᱟ, ᱥᱟᱭᱠᱳᱞᱚᱡᱤᱠᱟᱞ ᱤᱯᱷᱮᱠᱴ ᱢᱮᱱᱟᱜᱼᱟ᱾ ᱵᱚᱰᱤ ᱨᱮ ᱵᱚᱨᱚ ᱵᱚᱛᱚᱨ ᱵᱚᱞᱚᱱᱟ, ᱫᱷᱩᱠᱩᱨ ᱯᱩᱠᱩᱨᱚᱜᱼᱟᱭ, ᱥᱟᱦᱮᱫ ᱠᱚ ᱴᱷᱤᱠ ᱵᱟᱭ ᱵᱩᱡᱷᱟᱹᱣᱟ, ᱡᱚᱭᱮᱱᱴ ᱡᱚᱭᱮᱱᱴ ᱦᱟᱹᱥᱩ ᱫᱟᱲᱮᱭᱟᱜᱼᱟ᱾ ᱢᱟᱱᱮ ᱵᱟᱛ ᱵᱟᱲᱦᱟᱣ ᱞᱮᱱᱠᱷᱟᱱ, ᱵᱟᱛ ᱡᱩᱫᱤ ᱱᱚᱨᱢᱟᱞ ᱛᱟᱦᱮᱱ ᱠᱷᱟᱱ ᱢᱟ ᱴᱷᱤᱠ ᱜᱮᱭᱟ᱾ ᱟᱨ ᱡᱩᱫᱤ ᱵᱟᱭᱩ, ᱵᱟᱛ ᱡᱟᱦᱟᱸ ᱛᱟᱵᱚ ᱯᱩᱨᱟᱹ ᱪᱟᱵᱟ ᱩᱛᱟᱹᱨᱚᱜᱼᱟ, ᱮᱱᱠᱷᱟᱱ ᱪᱮᱫ ᱪᱤᱠᱟᱹᱜᱼᱟ? ᱮᱱᱠᱷᱟᱱ ᱫᱚ ᱯᱨᱟᱬᱚ ᱵᱟᱭᱩ ᱩᱰᱤᱜᱚᱞᱟ᱾ ᱚᱢᱚᱠᱚ ᱵᱮᱠᱛᱤᱝᱠᱚᱨᱚ ᱚᱢᱚᱠᱚ ᱡᱟᱭᱜᱟ ᱨᱮ ᱯᱨᱟᱬᱚ ᱵᱟᱭᱩ ᱩᱰᱤᱜᱚᱞᱟ᱾ ᱢᱟᱱᱮ ᱟᱵᱚᱣᱟᱜ ᱵᱟᱛ ᱡᱩᱫᱤ ᱪᱟᱵᱟ ᱩᱛᱟᱹᱨᱚᱜᱼᱟ ᱥᱮ, ᱮᱱᱠᱷᱟᱱ ᱪᱮᱫ ᱪᱮᱫ ᱚᱥᱩᱵᱤᱫᱷᱟ? ᱱᱚᱣᱟ ᱡᱟᱦᱟᱸ ᱡᱚᱢᱟ ᱛᱮ ᱴᱷᱮᱞᱟᱣᱮᱫᱼᱟ ᱵᱚ, ᱚᱨᱮᱫᱼᱟ ᱵᱚ, ᱢᱟᱱᱮ ᱟᱵᱚ ᱱᱚᱣᱟ ᱱᱤᱭᱩᱨᱳ ᱢᱟᱥᱠᱩᱞᱟᱨ ᱮᱠᱴᱤᱵᱷᱤᱴᱤ ᱦᱩᱭᱩᱜ ᱠᱟᱱᱟ᱾ ᱱᱚᱣᱟ ᱡᱟᱦᱟᱸ ᱟᱵᱚ ᱵᱚ ᱡᱚᱢᱮᱜᱼᱟ ᱵᱚ, ᱵᱤᱵᱷᱤᱱᱱᱚ ᱯᱨᱚᱠᱟᱨ ᱫᱟᱠᱟ ᱩᱛᱩ ᱮᱢᱟᱱ ᱛᱮᱢᱟᱱ ᱟᱹᱰᱤ ᱯᱨᱚᱠᱟᱨ ᱵᱚ ᱡᱚᱢᱮᱜᱼᱟ᱾ ᱛᱟᱯᱚᱨᱮ ᱟᱵᱚᱣᱟᱜ ᱫᱟᱲᱮ ᱛᱟᱵᱚ ᱥᱤᱨᱡᱚᱱᱚᱜ ᱠᱟᱱᱟ, ᱫᱟᱲᱮ ᱛᱟᱵᱚ ᱴᱷᱮᱞᱟᱣᱮᱜᱼᱟ, ᱚᱨᱮᱜᱼᱟ ᱵᱚ, ᱠᱟᱹᱢᱤ ᱠᱟᱱᱟ ᱵᱚ᱾ ᱱᱚᱣᱟ ᱨᱮ ᱪᱮᱫ ᱟᱵᱚᱣᱟᱜ ᱥᱤᱨ ᱠᱚᱭ ᱠᱟᱹᱢᱤ ᱠᱟᱱᱟ, ᱵᱨᱮᱱ ᱮ ᱠᱟᱹᱢᱤ ᱠᱟᱱᱟ, ᱦᱟᱨᱴ ᱮ ᱠᱟᱹᱢᱤ ᱠᱟᱱᱟ, ᱱᱤᱭᱩᱨᱳᱢᱟᱥᱠᱩᱞᱟᱨ ᱮᱠᱴᱤᱵᱷᱤᱴᱤᱡᱽ ᱡᱟᱦᱟᱸ ᱠᱚ ᱢᱮᱛᱟᱜ ᱠᱟᱱᱟ, ᱴᱷᱮᱞᱟᱣ ᱫᱟᱲᱮ, ᱚᱨ ᱫᱟᱲᱮ, ᱱᱚᱣᱟ ᱠᱚ ᱟᱵᱚᱣᱟᱜ ᱵᱟᱛ ᱛᱮᱜᱮ ᱠᱟᱹᱢᱤ ᱠᱟᱱᱟ᱾ ᱵᱟᱛ ᱨᱮᱱᱟᱜ ᱯᱟᱨᱥᱮᱱᱴᱮᱡᱽ ᱛᱮᱜᱮ ᱱᱚᱣᱟ ᱴᱷᱮᱞᱟᱣ ᱴᱟᱱᱟᱣ ᱡᱚᱛᱚᱣᱟᱜ ᱦᱩᱭᱩᱜ ᱠᱟᱱᱟ᱾ ᱱᱚᱣᱟ ᱮᱭᱟᱨ ᱥᱤᱥᱴᱮᱢ ᱛᱮᱜᱮ, ᱯᱟᱢᱯᱤᱝ ᱥᱤᱥᱴᱮᱢ ᱛᱮᱜᱮ ᱡᱚᱛᱚᱣᱟᱜ ᱦᱩᱭᱩᱜ ᱠᱟᱱᱟ᱾ ᱦᱟᱨᱴ ᱦᱚᱸ ᱯᱟᱢᱯᱤᱝ ᱮᱫ ᱠᱚᱜᱮᱭᱟ, ᱟᱨ ᱵᱨᱮᱱ ᱦᱚᱸ ᱠᱟᱹᱢᱤ ᱠᱟᱱᱟ᱾ ᱚᱱᱟ ᱫᱚ ᱱᱟᱨᱵᱷ ᱥᱟᱞᱟᱜ ᱞᱤᱝᱠ ᱜᱮᱭᱟ᱾ ᱵᱟᱛ, ᱵᱟᱭᱩ ᱫᱚ ᱱᱟᱨᱵᱷ ᱢᱟᱱᱮ ᱴᱨᱤᱜᱟᱨᱤᱝ ᱮ, ᱵᱩᱡᱷᱟᱹᱣ ᱠᱮᱫᱟ ᱵᱤᱱ? ᱛᱚ ᱱᱟᱨᱵᱷ ᱠᱚ ᱱᱩᱭ ᱮᱠᱴᱤᱵᱷ, ᱰᱮᱢᱮᱡᱽ ᱠᱚᱣᱟᱭ, ᱵᱟᱝᱠᱷᱟᱱ ᱮᱠᱴᱤᱵᱷ ᱠᱚᱣᱟ᱾ ᱟᱱᱵᱮᱞᱮᱱᱥ ᱠᱚᱱᱰᱤᱥᱚᱱ ᱨᱮ ᱠᱚᱢ ᱵᱮᱥᱤ ᱞᱮᱱᱠᱷᱟᱱ ᱫᱚ ᱰᱮᱢᱮᱡᱽ ᱦᱚᱸᱭ ᱰᱮᱢᱮᱡᱽ ᱠᱚᱣᱟ, ᱟᱨ ᱵᱮᱞᱮᱱᱥ ᱛᱟᱦᱮᱱ ᱠᱷᱟᱱ ᱫᱚ ᱮᱠᱴᱤᱵᱷ ᱦᱚᱸᱭ ᱮᱠᱴᱤᱵᱷ ᱮ ᱫᱚᱦᱚ ᱠᱟᱜ ᱠᱚᱣᱟ ᱵᱟᱛ ᱴᱷᱮᱞᱟ᱾ ᱛᱚ ᱵᱟᱛ ᱡᱩᱫᱤ ᱪᱟᱵᱟ ᱩᱛᱟᱹᱨᱚᱜᱼᱟ ᱡᱤᱵᱚᱱ ᱨᱮ, ᱵᱟᱭᱩ ᱜᱮ ᱪᱟᱵᱟ ᱩᱛᱟᱹᱨᱚᱜᱼᱟ, ᱮᱱᱠᱷᱟᱱ ᱯᱨᱟᱬᱚ ᱵᱟᱭᱩ ᱩᱰᱤ ᱜᱮᱞᱟ, ᱢᱟᱱᱮ ᱦᱚᱲᱟᱜ ᱟᱨ ᱯᱟᱞᱯᱤᱴᱮᱥᱚᱱ ᱦᱚᱸ ᱵᱚᱱᱫ ᱮᱱᱟ, ᱜᱚᱡ ᱮᱱᱟᱭ᱾ ᱟᱨ ᱡᱟᱦᱟᱸ ᱴᱷᱮᱞᱟᱣ ᱠᱚᱨᱮᱱᱟᱜ ᱮᱢᱟᱱ ᱠᱚᱨᱮᱱᱟᱜ ᱪᱮᱫ ᱫᱟᱲᱮ ᱦᱚᱸ ᱵᱟᱭ ᱦᱤᱡᱩᱜᱼᱟ᱾ ᱵᱟᱛ ᱡᱟᱦᱟᱸ ᱛᱤᱱᱟᱹᱜ ᱫᱚᱨᱠᱟᱨ ᱟᱵᱚᱣᱟᱜ ᱦᱚᱲᱢᱚ ᱨᱮ, ᱤᱱᱟᱹᱜ ᱫᱚ ᱫᱚᱨᱠᱟᱨ ᱜᱮ᱾ ᱵᱟᱛ ᱡᱩᱫᱤ ᱪᱟᱵᱟ ᱩᱛᱟᱹᱨᱚᱜᱼᱟ, ᱚᱱᱟ ᱦᱚᱸ ᱦᱚᱲᱮ ᱜᱚᱡ ᱮᱱᱟ᱾ ᱟᱨ ᱵᱟᱭᱩ ᱡᱩᱫᱤ ᱮᱠᱥᱮᱥᱚᱜᱼᱟ, ᱮᱱᱠᱷᱟᱱ ᱮᱭᱟᱨ ᱵᱚᱰᱤ ᱨᱮ ᱩᱱᱟᱹᱜ ᱵᱟᱲᱦᱟᱜᱼᱟ, ᱡᱚᱭᱮᱱᱴ ᱯᱮᱱ ᱦᱩᱭᱩᱜᱼᱟ, ᱥᱟᱭᱠᱳᱞᱚᱡᱤᱠᱟᱞ ᱤᱯᱷᱮᱠᱴ ᱦᱩᱭᱩᱜᱼᱟ, ᱵᱚᱦᱚᱜ ᱟᱹᱪᱩᱨ ᱵᱚᱱᱟ, ᱥᱟᱦᱮᱫ ᱫᱷᱩᱠᱩᱨ ᱯᱷᱩᱠᱩᱨᱚᱜᱼᱟ ᱵᱚ, ᱵᱚᱨᱚᱜᱼᱟ ᱵᱚ, ᱮᱢᱟᱱᱚᱜᱼᱟ ᱵᱚ, ᱟᱹᱰᱤ ᱯᱨᱚᱠᱟᱨ᱾ ᱱᱚᱣᱟ ᱫᱚ ᱵᱟᱛ᱾ ᱚᱱᱠᱟ ᱜᱮ ᱚᱱᱟ ᱯᱤᱛ᱾ ᱯᱤᱛ ᱨᱮᱱᱟᱜ ᱠᱟᱹᱢᱤ ᱛᱟᱵᱚ ᱦᱩᱭᱩᱜ ᱠᱟᱱᱟ, ᱱᱚᱣᱟ ᱫᱚ ᱰᱟᱭᱡᱮᱥᱴᱤᱵᱷ ᱯᱷᱟᱭᱟᱨ ᱠᱟᱱᱟ᱾ Digestive fire, body fire, self defence fire᱾ ᱚᱱᱟ ᱫᱚ, ᱱᱚᱣᱟ ᱫᱚ ᱦᱚᱡᱚᱢ ᱵᱟᱠᱷᱨᱟᱭ ᱠᱟᱹᱢᱤᱭᱟ᱾ ᱟᱵᱚ ᱡᱟᱦᱟᱱ ᱡᱤᱱᱤᱥ ᱜᱮᱵᱚ ᱡᱚᱢᱮᱜᱼᱟ, ᱚᱱᱟ ᱪᱮᱫ ᱛᱮᱵᱚ ᱦᱚᱡᱚᱢᱟ? ᱡᱟᱦᱟᱸ ᱞᱮᱠᱟ ᱢᱟᱱᱮ ᱡᱟᱦᱟᱱᱟᱜ ᱜᱮᱵᱚ ᱤᱥᱤᱱᱮᱜᱼᱟ, ᱚᱱᱟ ᱥᱮᱸᱜᱮᱞ ᱛᱮᱵᱚ ᱤᱥᱤᱱᱟ᱾ ᱚᱱᱠᱟᱜᱮ ᱟᱵᱚᱣᱟᱜ ᱦᱚᱲᱢᱚ ᱨᱮᱱᱟᱜ ᱥᱮᱸᱜᱮᱞ ᱦᱩᱭᱱᱟ ᱯᱤᱛ᱾ ᱵᱞᱟᱰ ᱨᱮ ᱡᱟᱦᱟᱸ ᱛᱤᱱᱟᱹᱜ ᱯᱤᱛ ᱛᱟᱦᱮᱱ ᱫᱚᱨᱠᱟᱨ ᱟᱵᱚᱣᱟᱜ ᱦᱚᱲᱢᱚ ᱨᱮ, ᱤᱱᱟᱹᱜ ᱫᱚᱨᱠᱟᱨ᱾ ᱚᱱᱟᱛᱮ ᱟᱵᱚᱣᱟᱜ ᱪᱮᱫ ᱪᱤᱠᱟᱹᱜᱼᱟ? ᱤᱥᱤᱱᱟᱵᱚ᱾ ᱡᱟᱦᱟᱱᱟᱜ ᱵᱚ ᱡᱚᱢᱮᱫ, ᱴᱷᱤᱠ ᱴᱟᱭᱤᱢ ᱨᱮ ᱤᱥᱤᱱ ᱠᱟᱛᱮ ᱴᱷᱤᱠ ᱴᱟᱭᱤᱢ ᱨᱮ ᱚᱰᱚᱠ ᱞᱮᱱᱠᱷᱟᱱ ᱚᱸᱰᱮ ᱫᱷᱩᱸᱜᱤᱭᱟᱹ ᱦᱚᱸ ᱵᱟᱭ ᱛᱮᱭᱟᱨᱚᱜᱼᱟ ᱟᱨ ᱠᱟᱯ ᱦᱚᱸ ᱵᱟᱭ ᱡᱟᱣᱨᱟᱜᱼᱟ᱾ ᱠᱟᱯ ᱢᱟᱱᱮ ᱞᱮᱴᱮᱵᱟᱜ ᱡᱤᱱᱤᱥ ᱦᱚᱸ ᱛᱚᱨᱟᱣ ᱜᱤᱰᱤᱜᱼᱟ᱾ ᱢᱟᱱᱮ ᱡᱩᱫᱤ ᱟᱵᱚᱣᱟᱜ ᱵᱚᱰᱤ ᱯᱷᱟᱭᱟᱨ ᱛᱟᱵᱚ ᱩᱭᱤᱠᱚᱜᱼᱟ, ᱮᱱᱠᱷᱟᱱ ᱚᱸᱰᱮ ᱠᱟᱯ ᱦᱚᱸ ᱡᱚᱢᱟ ᱫᱟᱲᱮᱭᱟᱜᱼᱟ᱾ ᱰᱟᱹᱲᱠᱩᱜᱼᱟ, ᱜᱚᱨᱚᱲᱚᱜᱼᱟ, ᱵᱚᱨᱚᱲᱚᱜᱼᱟ, ᱠᱷᱟᱨᱟᱜᱚᱜᱼᱟ, ᱮᱢᱟᱱ ᱛᱮᱢᱟᱱ ᱟᱹᱰᱤ ᱯᱨᱚᱠᱟᱨ ᱠᱟᱯ ᱵᱟᱲᱦᱟᱜᱼᱟ᱾ ᱟᱨ ᱠᱟᱯ ᱢᱟ ᱵᱟᱲᱦᱟᱜᱼᱟ, ᱟᱨ ᱠᱟᱯ ᱵᱟᱲᱦᱟᱜᱼᱟ, ᱠᱟᱯ ᱢᱟ ᱵᱟᱲᱦᱟᱜᱼᱟ, ᱠᱟᱯ ᱵᱟᱲᱦᱟᱣ ᱞᱮᱱᱠᱷᱟᱱ ᱦᱚᱲᱢᱚ ᱦᱟᱢᱟᱞᱚᱜᱼᱟ, ᱮᱢᱟᱱ ᱛᱮᱢᱟᱱ ᱟᱹᱰᱤ ᱯᱨᱚᱠᱟᱨ᱾ ᱛᱚ ᱡᱩᱫᱤ ᱯᱤᱛ ᱛᱟᱵᱚ ᱤᱢᱵᱟᱞᱟᱱᱥᱚᱜᱼᱟ, ᱯᱷᱟᱭᱟᱨ ᱛᱟᱵᱚ ᱠᱚᱢᱚᱜᱼᱟ, ᱮᱱᱠᱷᱟᱱ ᱢᱤᱠᱚᱥ ᱞᱮᱵᱮᱞ ᱵᱟᱲᱦᱟᱜᱼᱟ ᱦᱚᱲᱢᱚ ᱨᱮ, ᱜᱚᱨᱚᱲᱟᱜ ᱡᱤᱱᱤᱥ ᱵᱟᱲᱦᱟᱜᱼᱟ, ᱵᱟᱭ ᱢᱮᱞᱴ ᱫᱟᱲᱮᱭᱟᱜᱼᱟ, ᱵᱟᱭ ᱛᱚᱞᱟᱣ ᱫᱟᱲᱮᱭᱟᱜᱼᱟ, ᱵᱟᱭ ᱪᱷᱮᱨ ᱫᱟᱲᱮᱭᱟᱜᱼᱟ, ᱮᱱᱠᱷᱟᱱ ᱫᱟᱹᱲᱠᱩ ᱛᱮ ᱟᱵᱚᱣᱟᱜ ᱦᱚᱲᱢᱚ ᱜᱚᱨᱚᱲᱟᱜ ᱠᱚᱛᱮ, ᱵᱚᱨᱚᱲᱟᱜ ᱠᱚᱛᱮ, ᱠᱷᱟᱨᱟᱜ ᱠᱚᱛᱮ ᱛᱚᱞ ᱵᱚᱱᱟᱭ᱾ ᱚᱠᱚᱭ ᱠᱚᱣᱟᱜ ᱨᱮᱪᱚ ᱛᱚᱞ ᱵᱚᱱᱟᱭ, ᱥᱮᱸᱜᱮᱞ ᱡᱩᱫᱤ ᱠᱚᱢᱚᱜᱼᱟ ᱦᱚᱲᱢᱚ ᱨᱮ᱾ ᱟᱨ ᱵᱟᱝᱠᱷᱟᱱ ᱥᱮᱸᱜᱮᱞ ᱠᱚᱢ ᱞᱮᱱᱠᱷᱟᱱ, ᱢᱟᱱᱮ ᱴᱟᱴᱠᱟ ᱢᱤᱫᱴᱤᱡ ᱡᱟᱭᱜᱟ ᱨᱮ ᱥᱮᱸᱜᱮᱞ ᱡᱩᱞᱩᱜ ᱠᱟᱱᱟ, ᱢᱤᱫ ᱦᱚᱲ ᱫᱟᱜ ᱮ ᱫᱩᱞ ᱜᱚᱫ ᱟᱫᱟ ᱥᱚᱠᱛᱚ ᱰᱷᱮᱨ, ᱤᱬᱤᱡ ᱜᱚᱫ ᱮᱱᱟ ᱥᱮᱸᱜᱮᱞ, ᱮᱱᱠᱷᱟᱱ ᱪᱮᱫ ᱪᱤᱠᱟᱹᱜᱼᱟ? ᱫᱷᱩᱝᱜᱤ ᱚᱰᱚᱠᱚᱜᱼᱟ᱾ ᱢᱟᱱᱮ ᱥᱮᱸᱜᱮᱞ ᱡᱩᱫᱤ ᱤᱬᱤᱡᱚᱜᱼᱟ ᱴᱟᱴᱠᱟ, ᱟᱵᱚᱣᱟᱜ ᱯᱷᱟᱭᱟᱨ ᱡᱩᱫᱤ ᱠᱚᱢᱡᱳᱨᱚᱜᱼᱟ, ᱚᱜᱽᱱᱤ ᱡᱟᱦᱟᱸ ᱠᱚ ᱢᱮᱛᱟᱜ ᱠᱟᱱᱟ, ᱠᱚᱢᱡᱳᱨᱚᱜᱼᱟ, ᱮᱱᱠᱷᱟᱱ ᱫᱷᱩᱝᱜᱤ ᱚᱰᱚᱠᱚᱜᱼᱟ, ᱜᱮᱥᱚᱜᱼᱟ ᱦᱚᱲᱢᱚ᱾ ᱟᱨ ᱟᱵᱚᱣᱟᱜ ᱦᱚᱲᱢᱚ ᱨᱮ ᱡᱩᱫᱤ ᱴᱟᱴᱠᱟ ᱥᱮᱸᱜᱮᱞ ᱤᱬᱤᱡᱚᱜᱼᱟ, ᱢᱤᱫ ᱦᱚᱲᱮ ᱤᱬᱤᱡ ᱜᱚᱫ ᱠᱮᱫᱟ, ᱮᱱᱠᱷᱟᱱ ᱪᱮᱫ ᱪᱤᱠᱟᱹᱜᱼᱟ? ᱫᱷᱩᱝᱜᱤ ᱚᱰᱚᱠᱚᱜᱼᱟ, ᱜᱮᱥᱚᱜᱼᱟ᱾ ᱢᱟᱱᱮ ᱟᱵᱚᱣᱟᱜ ᱦᱚᱡᱚᱢ ᱴᱷᱤᱠ ᱵᱟᱭ ᱪᱟᱞᱟᱜᱼᱟ, ᱵᱟᱭᱩ ᱛᱮᱭᱟᱨᱚᱜᱼᱟ, ᱢᱟᱱᱮ ᱵᱟᱛᱚᱭ ᱰᱮᱵᱷᱞᱚᱯᱟ᱾ ᱟᱨ ᱵᱟᱝ ᱯᱤᱛ ᱡᱩᱫᱤ ᱤᱢᱵᱟᱞᱟᱱᱥ ᱞᱮᱱᱠᱷᱟᱱ ᱯᱨᱟᱭ ᱡᱤᱱᱤᱥ ᱦᱟᱱᱛᱮ ᱱᱟᱛᱮᱜᱼᱟ᱾ ᱯᱤᱛ ᱠᱚᱢ ᱮᱱᱟ, ᱮᱱᱠᱷᱟᱱ ᱵᱟᱛ ᱵᱟᱝᱠᱷᱟᱱ ᱠᱚᱯᱷᱮ ᱵᱟᱲᱦᱟᱣᱟ᱾ ᱟᱨ ᱯᱤᱛ ᱡᱩᱫᱤ ᱵᱟᱲᱦᱟᱣ ᱮᱱᱟ, ᱮᱱᱠᱷᱟᱱ ᱪᱮᱫ ᱪᱤᱠᱟᱹᱜᱼᱟ? ᱟᱵᱚᱣᱟᱜ ᱦᱚᱲᱢᱚ ᱨᱮ ᱜᱚᱴᱟ ᱤᱱᱯᱷᱮᱠᱥᱚᱱ ᱦᱩᱭᱩᱜᱼᱟ᱾ ᱥᱚᱠᱛᱚ ᱡᱩᱫᱤ ᱯᱤᱛ ᱵᱟᱲᱦᱟᱣ ᱮᱱᱟ, ᱮᱱᱠᱷᱟᱱ ᱟᱵᱚᱣᱟᱜ ᱦᱟᱨᱛᱟ ᱨᱮ, ᱪᱟᱢᱲᱟ ᱨᱮ, ᱟᱹᱰᱤ ᱯᱨᱚᱠᱟᱨ ᱡᱟᱭᱜᱟ ᱨᱮ ᱯᱩᱥᱨᱤᱜᱼᱟ, ᱵᱤᱥ ᱯᱷᱚᱴᱠᱟᱜᱼᱟ, ᱩᱡᱩᱜ ᱟᱵᱚ, ᱜᱷᱟᱣ ᱟᱵᱚ, ᱵᱮᱡᱮᱞ ᱵᱮᱡᱮᱞ ᱟᱵᱚ, ᱪᱟᱢᱲᱟ ᱨᱳᱜᱽ, ᱥᱠᱤᱱ ᱰᱤᱡᱤᱡᱽ ᱧᱟᱧᱟᱢ ᱵᱚᱱᱟ᱾ ᱢᱟᱱᱮ ᱦᱟᱨᱛᱟ ᱨᱮᱱᱟᱜ ᱵᱤᱵᱷᱤᱱᱱᱚ ᱯᱨᱚᱠᱟᱨ, ᱦᱟᱨᱛᱟ ᱨᱮ ᱚᱠᱚᱭ ᱫᱚ ᱫᱷᱚᱵᱚᱲ ᱠᱩᱥᱴᱷᱚ ᱡᱟᱦᱟᱸ ᱠᱚ ᱢᱮᱛᱟᱜᱼᱟ, ᱪᱷᱟᱵᱞᱟ ᱵᱮᱢᱟᱨ ᱧᱟᱧᱟᱢᱟ, ᱟᱨ ᱚᱠᱚᱭ ᱫᱚ ᱠᱟᱨᱥᱤᱱᱳᱢᱟ ᱠᱚ, ᱠᱮᱱᱥᱟᱨ ᱠᱚ, ᱪᱮᱫ ᱠᱚ ᱟᱹᱰᱤ ᱯᱨᱚᱠᱟᱨ ᱢᱟᱱᱮ ᱥᱠᱤᱱ ᱰᱤᱡᱤᱡᱽ ᱮᱦᱚᱵ ᱠᱟᱛᱮ ᱢᱮᱞ ᱫᱷᱩᱛᱤ ᱨᱮ ᱠᱩᱥᱴᱷᱚ ᱠᱷᱚᱱ ᱫᱩᱱᱤᱭᱟᱹ ᱯᱨᱚᱠᱟᱨ ᱪᱤᱡᱽ ᱦᱩᱭ ᱫᱟᱲᱮᱭᱟᱜᱼᱟ᱾ ᱯᱤᱛ ᱵᱟᱲᱦᱟᱣ ᱞᱮᱱᱠᱷᱟᱱ ᱮᱠᱥᱮᱥ᱾ ᱯᱤᱛ ᱱᱚᱨᱢᱟᱞ ᱛᱟᱦᱮᱱᱟ, ᱮᱱᱠᱷᱟᱱ ᱵᱮᱥ ᱦᱚᱡᱚᱢᱚᱜᱼᱟ, ᱦᱚᱡᱚᱢ ᱛᱟᱵᱚ ᱴᱷᱤᱠ ᱛᱟᱦᱮᱱᱟ, ᱵᱟᱛ ᱟᱨ ᱠᱚᱯᱷ ᱵᱟᱭ ᱵᱟᱲᱦᱟᱜᱼᱟ᱾ ᱯᱤᱛ ᱡᱩᱫᱤ ᱠᱚᱢ ᱪᱟᱵᱟᱭᱮᱱᱟ, ᱯᱩᱨᱟᱹ ᱡᱤᱨᱳ ᱮᱱᱟ, ᱮᱱᱠᱷᱟᱱ ᱪᱮᱫ ᱪᱤᱠᱟᱹᱭᱮᱱᱟ ᱛᱟᱵᱚ? ᱟᱵᱚᱣᱟᱜ ᱯᱤᱛ ᱡᱩᱫᱤ ᱠᱚᱢ ᱞᱮᱱᱠᱷᱟᱱ ᱫᱚ ᱟᱵᱚᱣᱟᱜ ᱦᱚᱡᱚᱢ, ᱡᱟᱦᱟᱸ ᱡᱚᱢ ᱟᱵᱚ, ᱚᱱᱟ ᱵᱟᱭ ᱦᱚᱡᱚᱢ ᱴᱷᱤᱠᱚᱜᱼᱟ, ᱵᱟᱭ ᱰᱟᱭᱡᱮᱥᱴ ᱴᱷᱤᱠᱚᱜᱼᱟ᱾ ᱚᱱᱟ ᱛᱟᱵᱚ ᱟᱨ ᱫᱚᱦᱲᱟ ᱡᱟᱦᱟᱸ ᱵᱟᱭ ᱜᱩᱸᱰᱟᱹᱜᱼᱟ, ᱜᱩᱸᱰᱟᱹᱜ ᱵᱟᱭ ᱜᱩᱸᱰᱟᱹᱜᱼᱟ, ᱜᱩᱸᱰᱟᱹ ᱵᱟᱭ ᱜᱩᱸᱰᱟᱹ ᱫᱟᱲᱮᱭᱟᱜᱼᱟ᱾ ᱮᱱᱠᱷᱟᱱ ᱡᱟᱦᱟᱸ ᱞᱮᱠᱟ ᱵᱚ ᱡᱚᱢᱟ, ᱚᱱᱠᱟ ᱜᱮᱵᱚ ᱵᱟᱦᱟᱨ ᱚᱰᱚᱠᱟ᱾ ᱚᱱᱟ ᱦᱩᱭᱱᱟ ᱯᱷᱩᱰ ᱯᱚᱭᱡᱚᱱᱤᱝ ᱦᱩᱭᱩᱜᱼᱟ ᱯᱤᱛ ᱠᱚᱢ ᱞᱮᱱᱠᱷᱟᱱ᱾ ᱛᱚ ᱯᱤᱛ ᱴᱷᱤᱠ ᱛᱟᱦᱮᱱ ᱫᱚᱨᱠᱟᱨ᱾ ᱴᱷᱤᱠ ᱛᱟᱦᱮᱱ ᱠᱷᱟᱱ ᱤᱢᱤᱭᱩᱱᱤᱴᱤ ᱯᱟᱣᱟᱨ ᱴᱷᱤᱠ ᱛᱟᱦᱮᱱᱟ, ᱟᱨ ᱵᱟᱝᱠᱷᱟᱱ ᱦᱚᱡᱚᱢ ᱴᱷᱤᱠ ᱵᱟᱭ ᱦᱚᱡᱚᱢ ᱫᱟᱲᱮᱭᱟᱜᱼᱟ᱾ ᱟᱫᱚ ᱯᱤᱛ ᱡᱟᱦᱟᱸ ᱛᱤᱱᱟᱹᱜ ᱫᱚᱨᱠᱟᱨ, ᱤᱱᱟᱹᱜ ᱫᱚᱨᱠᱟᱨ᱾ ᱡᱟᱦᱟᱸ ᱞᱮᱠᱟ ᱰᱟᱭᱡᱮᱥᱴᱤᱵᱷ ᱯᱷᱟᱭᱟᱨ, ᱯᱷᱟᱭᱟᱨ ᱡᱟᱦᱟᱸ ᱛᱤᱱᱟᱹᱜ ᱫᱚᱨᱠᱟᱨ ᱢᱤᱫᱴᱤᱡ ᱦᱳᱴᱮᱞ ᱨᱮᱦᱚᱸ, ᱦᱳᱴᱮᱞ ᱡᱟᱦᱟᱸ ᱨᱮᱵᱚ ᱡᱚᱢ ᱵᱟᱲᱟᱭᱟ, ᱚᱸᱰᱮ ᱦᱚᱸ ᱡᱟᱦᱟᱸ ᱛᱤᱱᱟᱹᱜ ᱥᱮᱸᱜᱮᱞ ᱫᱚᱨᱠᱟᱨ, ᱤᱱᱟᱹᱜ ᱫᱚᱨᱠᱟᱨ᱾ ᱡᱩᱫᱤ ᱥᱚᱠᱛᱚ ᱥᱮᱸᱜᱮᱞ ᱮᱢᱟᱢᱟ, ᱦᱳᱴᱮᱞ ᱜᱮᱢ ᱟᱛᱟᱨ ᱩᱛᱟᱹᱨᱟ, ᱠᱷᱟᱱ ᱦᱳᱴᱮᱞ ᱦᱚᱸ ᱟᱛᱟᱨᱚᱜᱼᱟ, ᱦᱚᱲ ᱦᱚᱸᱠᱚ ᱟᱛᱟᱨᱚᱜᱼᱟ, ᱡᱚᱛᱚ ᱟᱛᱟᱨ ᱪᱟᱵᱟᱜᱼᱟ᱾ ᱤᱱᱯᱷᱮᱠᱥᱚᱱ, ᱠᱮᱱᱥᱟᱨ, ᱵᱮᱡᱮᱞ ᱵᱮᱡᱮᱞ, ᱥᱠᱤᱱ ᱰᱤᱡᱤᱡᱽ, ᱡᱚᱛᱚ᱾ ᱡᱩᱫᱤ ᱱᱚᱨᱢᱟᱞ ᱛᱟᱦᱮᱱᱟ, ᱮᱱᱠᱷᱟᱱ ᱳᱠᱮ᱾ ᱡᱩᱫᱤ ᱱᱚᱨᱢᱟᱞ ᱠᱷᱚᱱ ᱠᱚᱢ ᱮᱱᱟ, ᱮᱱᱠᱷᱟᱱ ᱫᱚ there is no fire, ᱚᱜᱽᱱᱤ ᱵᱟᱹᱱᱩᱜ ᱟᱱᱟ, ᱡᱟᱦᱟᱸ ᱞᱮᱠᱟᱢ ᱡᱚᱢᱟ ᱚᱱᱠᱟ ᱜᱮᱢ ᱚᱰᱚᱠᱟ᱾ ᱟᱨ ᱦᱳᱴᱮᱞ ᱨᱮᱱᱟᱜ ᱠᱷᱟᱫᱽᱭᱚ ᱦᱚᱸ ᱚᱱᱠᱟ ᱜᱮ ᱡᱚᱢ ᱡᱤᱱᱤᱥ ᱠᱚ ᱵᱟᱭ ᱥᱤᱵᱤᱞᱟ᱾ ᱱᱚᱣᱟ ᱫᱚ ᱯᱤᱛ ᱨᱮᱱᱟᱜ᱾ ᱠᱟᱯ, ᱠᱟᱯ ᱫᱚ ᱪᱮᱫ ᱠᱟᱱᱟ? ᱠᱟᱯ ᱫᱚ ᱢᱤᱫᱴᱤᱡ ᱨᱮᱭᱟᱲ ᱡᱤᱱᱤᱥ ᱠᱟᱱᱟ᱾ ᱠᱟᱯ ᱫᱚ ᱨᱮᱭᱟᱲ ᱡᱤᱱᱤᱥ ᱠᱟᱱᱟ᱾ ᱟᱵᱚᱣᱟᱜ ᱦᱚᱲᱢᱚ ᱨᱮᱱᱟᱜ ᱵᱚᱨᱚᱯᱷ ᱫᱚ ᱦᱩᱭᱱᱟ ᱠᱟᱯ᱾ ᱱᱩᱭ ᱵᱚᱨᱚᱯᱷ ᱫᱚ ᱟᱵᱚ ᱫᱚ ᱥᱤᱛᱩᱝ ᱫᱤᱱᱮ ᱵᱟᱧᱪᱟᱣ ᱵᱚᱱᱟ, ᱞᱩ ᱢᱟᱨᱟᱣ ᱠᱷᱚᱱᱮ ᱵᱟᱧᱪᱟᱣ ᱵᱚᱱᱟ, ᱥᱤᱛᱩᱝ ᱫᱤᱱ ᱥᱟᱱᱥᱴᱨᱳᱠ ᱠᱷᱚᱱᱮ ᱵᱟᱧᱪᱟᱣ ᱵᱚᱱᱟ ᱠᱟᱯ᱾ ᱠᱟᱯ ᱡᱩᱫᱤ ᱟᱵᱚᱣᱟᱜ ᱡᱟᱦᱟᱸ ᱛᱤᱱᱟᱹᱜ ᱫᱚᱨᱠᱟᱨ ᱤᱱᱟᱹᱜ ᱛᱟᱦᱮᱱᱟ, ᱮᱱᱠᱷᱟᱱ ᱥᱤᱛᱩᱝ ᱫᱤᱱ ᱟᱵᱚ ᱫᱚ ᱞᱩ ᱦᱚᱸ ᱵᱟᱭ ᱢᱟᱨᱟᱣ ᱵᱚᱱᱟ ᱟᱨ ᱥᱟᱱᱥᱴᱨᱳᱠ ᱦᱚᱸ ᱵᱟᱭ ᱧᱟᱢ ᱵᱚᱱᱟ᱾ ᱠᱤᱱᱛᱩ ᱡᱩᱫᱤ ᱠᱟᱯ ᱡᱩᱫᱤ ᱵᱟᱹᱲᱛᱤᱜᱼᱟ, ᱮᱱᱠᱷᱟᱱ ᱫᱚ ᱵᱚᱰᱤ ᱨᱮ ᱛᱟᱵᱚ ᱞᱚᱛᱚᱨ ᱯᱚᱛᱚᱨ ᱫᱟᱹᱲᱠᱷᱩ ᱜᱚᱨᱚᱲ ᱡᱤᱱᱤᱥ ᱵᱟᱲᱦᱟᱣ ᱪᱟᱵᱟᱜᱼᱟ ᱟᱨ ᱱᱚᱣᱟ ᱥᱟᱦᱮᱫ ᱠᱚᱨᱮ ᱵᱚ ᱦᱮᱥᱨᱟᱜᱼᱟ᱾ ᱥᱩᱨᱩᱭ ᱥᱩᱨᱩᱭ ᱥᱚᱸᱜᱮ, ᱢᱟᱱᱮ ᱡᱟᱦᱟᱸ ᱨᱮᱵᱚ ᱛᱟᱲᱟᱢ ᱜᱚᱫᱟ, ᱵᱮᱥᱤ ᱡᱷᱟᱹᱞ ᱵᱟᱵᱚᱱ ᱫᱟᱲᱮᱭᱟᱜᱼᱟ ᱛᱟᱲᱟᱢ, ᱫᱟᱬᱟᱱ ᱠᱚ ᱮᱢᱟᱱ ᱠᱚ, ᱦᱮᱸᱥᱚᱨ ᱦᱮᱸᱥᱚᱨᱚᱜ ᱟᱵᱚ, ᱱᱚᱝᱠᱟ ᱟᱵᱚ ᱥᱚᱸᱜᱮ ᱞᱟᱸᱜᱟ᱾ ᱠᱟᱯ ᱵᱟᱲᱦᱟᱣ ᱞᱮᱱᱠᱷᱟᱱ ᱨᱮᱥᱯᱤᱨᱮᱴᱚᱨᱤ ᱰᱤᱥᱚᱨᱰᱟᱨ ᱦᱩᱭᱩᱜᱼᱟ, ᱟᱥᱛᱷᱟᱢᱟ ᱦᱩᱭ ᱫᱟᱲᱮᱭᱟᱜᱼᱟ᱾ ᱟᱥᱛᱷᱟᱢᱟ ᱢᱟᱱᱮ ᱥᱣᱟᱥᱚ ᱨᱳᱜᱽ, ᱢᱟᱱᱮ ᱡᱟᱦᱟᱸ ᱥᱟᱸᱥ ᱵᱮᱢᱟᱨ ᱵᱚᱱ ᱢᱮᱛᱟᱜ ᱠᱟᱱᱟ, ᱵᱨᱚᱱᱠᱟᱭᱴᱤᱥ, ᱢᱟᱱᱮ ᱠᱚᱯ ᱨᱳᱜᱽ, ᱠᱚᱯᱚ ᱛᱮ ᱡᱟᱦᱟᱸ ᱵᱮᱢᱟᱨ ᱦᱩᱭᱩᱜᱼᱟ, ᱚᱱᱟ ᱦᱩᱭ ᱫᱟᱲᱮᱭᱟᱜᱼᱟ ᱠᱚᱯ ᱵᱟᱲᱦᱟᱣ ᱞᱮᱱᱠᱷᱟᱱ᱾ ᱟᱨ ᱟᱵᱚᱣᱟᱜ ᱦᱚᱲᱢᱚ ᱦᱟᱢᱟᱞᱚᱜᱼᱟ, ᱯᱷᱩᱨᱛᱤ ᱵᱟᱵᱚ ᱵᱩᱡᱷᱟᱹᱣᱟ, ᱜᱟᱹᱲᱭᱟᱹ, ᱫᱤᱱ ᱵᱮᱲᱟ ᱫᱩᱫᱽᱲᱩᱢ ᱟᱵᱤᱱ, ᱱᱚᱝᱠᱟ ᱱᱚᱝᱠᱟ ᱫᱩᱫᱽᱲᱩᱢ ᱟᱵᱤᱱ, ᱫᱤᱱ ᱵᱮᱲᱟ ᱫᱩᱫᱽᱲᱩᱢ ᱟᱵᱤᱱ, ᱡᱩᱫᱤ ᱠᱚᱯ ᱵᱟᱲᱦᱟᱣ ᱞᱮᱱᱠᱷᱟᱱ᱾ ᱟᱨ ᱧᱤᱫᱟᱹ ᱪᱮᱫ ᱵᱤᱱ ᱪᱤᱠᱟᱹᱭᱟ? ᱱᱚᱝᱠᱟ ᱧᱤᱫᱟᱹ ᱵᱮᱲᱟ ᱵᱤᱱ ᱩᱫᱩᱨᱟ᱾ ᱡᱩᱫᱤ ᱦᱚᱲᱢᱚ ᱨᱮ ᱠᱚᱯ ᱡᱩᱫᱤ ᱫᱚᱨᱠᱟᱨ ᱠᱷᱚᱱ ᱵᱟᱹᱲᱛᱤ ᱵᱟᱲᱦᱟᱜᱼᱟ, ᱪᱮ ᱦᱚᱲᱢᱚ ᱢᱚᱴᱟ ᱥᱚᱴᱟ ᱠᱟᱛᱮ ᱜᱟᱹᱲᱭᱟᱹ ᱟᱵᱤᱱ ᱟᱨ ᱧᱤᱫᱟᱹ ᱫᱚᱵᱤᱱ ᱩᱫᱩᱨᱟ, ᱩᱫᱩᱨᱟᱵᱤᱱ᱾ ᱚᱱᱟ ᱨᱮ ᱢᱟᱱᱮ ᱥᱱᱚᱨᱤᱝ ᱡᱟᱦᱟᱸ ᱠᱚ ᱢᱮᱛᱟᱜ ᱠᱟᱱᱟ, ᱥᱱᱚᱨᱤᱝ, ᱥᱱᱤᱡᱤᱝ, ᱦᱩᱭᱡᱤᱝ, ᱡᱚᱛᱚ ᱥᱱᱚᱨᱤᱝ, ᱦᱩᱭᱡᱤᱝ, ᱥᱱᱤᱡᱤᱝ, ᱱᱚᱣᱟ ᱠᱚ ᱡᱚᱛᱚ ᱦᱩᱭᱩᱜᱼᱟ᱾ ᱨᱮᱥᱯᱤᱨᱮᱴᱚᱨᱤ ᱯᱨᱚᱵᱞᱮᱢ ᱦᱩᱭᱩᱜᱼᱟ, ᱥᱟᱥ ᱨᱩᱫᱽ ᱦᱩᱭᱩᱜᱼᱟ, ᱠᱚᱲᱟᱢ ᱱᱚᱰᱮ ᱡᱟᱢ ᱟᱠᱟᱱ ᱞᱮᱠᱟ ᱵᱩᱡᱷᱟᱹᱜᱼᱟ, ᱥᱟᱦᱮᱫ ᱨᱮ ᱯᱷᱨᱤ ᱵᱟᱭ ᱵᱩᱡᱷᱟᱹᱜᱼᱟ, ᱥᱮᱠᱚᱨ ᱥᱮᱠᱚᱨᱚᱜᱼᱟ ᱵᱤᱱ, ᱥᱚᱸᱜᱮ ᱞᱟᱸᱜᱟ, ᱫᱟᱢᱟ, ᱪᱮᱫ ᱠᱚᱠᱚ ᱢᱮᱱᱟ, ᱦᱮᱸ ᱥᱮ, ᱯᱷᱮᱯᱷᱲᱮ ᱨᱳᱜᱽ, ᱡᱟᱦᱟᱸ ᱠᱚ ᱢᱮᱛᱟᱜᱼᱟ, ᱞᱟᱝᱥ ᱨᱮᱱᱟᱜ ᱯᱨᱚᱵᱞᱮᱢ ᱠᱚ ᱦᱩᱭ ᱫᱟᱲᱮᱭᱟᱜᱼᱟ, ᱞᱟᱝᱥ ᱠᱮᱱᱥᱟᱨ ᱦᱚᱸ ᱦᱩᱭ ᱫᱟᱲᱮᱭᱟᱜᱼᱟ, ᱠᱟᱯ ᱡᱩᱫᱤ ᱮᱠᱥᱮᱥᱚᱜ ᱠᱷᱟᱱ᱾ ᱛᱚ ᱱᱚᱣᱟ ᱦᱩᱭᱱᱟ ᱠᱟᱯ, ᱵᱟᱛ ᱯᱤᱛ ᱠᱟᱯ ᱵᱤᱥᱚᱭ ᱛᱮ᱾ ᱟᱨ ᱱᱚᱨᱢᱟᱞ ᱛᱟᱦᱮᱱ ᱠᱷᱟᱱ ᱢᱟ ᱴᱷᱤᱠ ᱜᱮᱭᱟ, ᱥᱤᱛᱩᱝ ᱫᱤᱱᱮ ᱵᱟᱧᱪᱟᱣ ᱵᱚᱱᱟ᱾ ᱱᱚᱨᱢᱟᱞ ᱠᱷᱚᱱ ᱠᱚᱢᱚᱜᱼᱟ, ᱮᱱᱠᱷᱟᱱ ᱥᱚᱸᱜᱮ ᱛᱮ ᱟᱵᱚ ᱵᱚᱰᱤ ᱜᱚᱨᱚᱢᱚᱜᱼᱟ, ᱵᱩᱡᱷᱟᱹᱣ ᱠᱮᱫᱟ? ᱛᱚ ᱱᱚᱣᱟ ᱦᱩᱭᱱᱟ ᱵᱟᱛ ᱯᱤᱛ ᱠᱚᱯ ᱵᱤᱥᱚᱭ ᱛᱮ ᱵᱚ ᱞᱟᱹᱭ ᱠᱮᱫᱟ᱾ ᱛᱚ ᱱᱩᱠᱩ ᱪᱮᱫ ᱞᱮᱠᱟ ᱨᱮᱠᱚ ᱛᱮᱭᱟᱨᱚᱜ ᱠᱟᱱᱟ ᱟᱵᱚᱣᱟᱜ ᱦᱚᱲᱢᱚ ᱨᱮ, ᱚᱱᱟ ᱦᱚᱸ ᱵᱟᱰᱟᱭ ᱞᱟᱹᱠᱛᱤ ᱠᱟᱱᱟ᱾ ᱱᱚᱣᱟ ᱫᱷᱟᱹᱨᱛᱤ ᱫᱚ ᱟᱵᱚᱣᱟᱜ ᱦᱚᱲᱢᱚ, ᱱᱚᱣᱟ ᱦᱟᱥᱟ ᱠᱟᱱᱟ ᱱᱚᱣᱟ ᱦᱚᱲᱢᱚ, ᱦᱟᱥᱟ ᱥᱟᱞᱟᱜ ᱱᱚᱣᱟ ᱦᱚᱲᱢᱚ ᱫᱚᱵᱚ ᱢᱮᱠᱚᱯ ᱟᱠᱟᱫᱼᱟ᱾ ᱢᱤᱫᱴᱤᱡ ᱵᱚ ᱚᱱᱟ ᱥᱟᱞᱟᱜ ᱵᱚ ᱛᱩᱞᱱᱟ ᱟᱠᱟᱫᱼᱟ ᱠᱚ ᱢᱮᱛᱟᱜᱼᱟ, ᱩᱱᱤ ᱥᱟᱞᱟᱜ ᱢᱤᱫᱴᱤᱡ ᱥᱟᱹᱜᱟᱹᱭ ᱞᱮᱠᱟ, ᱩᱱᱤ ᱡᱟᱦᱟᱸ ᱞᱮᱠᱟᱱᱟ ᱱᱩᱭ ᱚᱱᱠᱟᱱᱟ, ᱩᱱᱤ ᱥᱟᱞᱟᱜ ᱵᱚ ᱯᱷᱩᱞ ᱟᱠᱟᱫ ᱠᱤᱱᱟ ᱱᱚᱣᱟ ᱦᱚᱲᱢᱚ ᱟᱨ ᱫᱷᱟᱹᱨᱛᱤ ᱨᱮᱱᱟᱜ ᱦᱟᱥᱟ᱾ ᱱᱚᱣᱟ ᱫᱷᱟᱹᱨᱛᱤ ᱦᱚᱸ ᱢᱤᱫᱴᱤᱡ ᱦᱚᱲᱢᱚ ᱠᱟᱱᱟ᱾ ᱱᱚᱣᱟ ᱫᱷᱟᱹᱨᱛᱤ ᱨᱮ ᱛᱤᱱ ᱡᱚᱦᱚᱜ ᱵᱟᱛ ᱵᱟᱲᱦᱟᱜᱼᱟ, ᱟᱵᱚᱣᱟᱜ ᱦᱚᱲᱢᱚ ᱨᱮ ᱩᱱ ᱡᱚᱦᱚᱜ ᱵᱟᱛ ᱵᱟᱲᱦᱟᱜᱼᱟ᱾ ᱫᱷᱟᱹᱨᱛᱤ ᱨᱮ ᱛᱤᱱ ᱡᱚᱦᱚᱜ ᱯᱤᱛ ᱵᱟᱲᱦᱟᱜᱼᱟ, ᱩᱱ ᱡᱚᱦᱚᱜ ᱟᱵᱚᱣᱟᱜ ᱦᱚᱲᱢᱚ ᱨᱮ ᱯᱤᱛ ᱵᱟᱲᱦᱟᱜᱼᱟ᱾ ᱛᱤᱱ ᱡᱚᱦᱚᱜ ᱫᱷᱟᱹᱨᱛᱤ ᱨᱮ ᱠᱚᱯ ᱵᱟᱲᱦᱟᱜᱼᱟ, ᱩᱱ ᱡᱚᱦᱚᱜ ᱟᱵᱚᱣᱟᱜ ᱦᱚᱲᱢᱚ ᱨᱮ ᱠᱚᱯ ᱵᱟᱲᱦᱟᱜᱼᱟ᱾ ᱱᱚᱣᱟ ᱫᱚ ᱱᱮᱪᱟᱨᱟᱞ᱾ ᱟᱨ ᱡᱟᱦᱟᱸᱭ ᱢᱟᱲᱟᱝ ᱠᱷᱚᱱ ᱜᱮ ᱡᱚᱱᱢᱚ ᱠᱷᱚᱱ ᱟᱭᱳ ᱵᱟᱵᱟ ᱴᱷᱮᱱ ᱠᱷᱚᱱ ᱵᱟᱛ ᱮ ᱟᱹᱜᱩ ᱴᱷᱤᱠ ᱟᱠᱟᱫ ᱵᱟᱹᱲᱛᱤ, ᱯᱤᱛ ᱮ ᱟᱹᱜᱩ ᱴᱷᱤᱠ ᱟᱠᱟᱫ ᱵᱟᱹᱲᱛᱤ, ᱠᱚᱯ ᱮ ᱟᱹᱜᱩ ᱴᱷᱤᱠ ᱟᱠᱟᱫ ᱵᱟᱹᱲᱛᱤ, ᱟᱨ ᱵᱟᱝᱠᱷᱟᱱ ᱡᱟᱦᱟᱸ ᱜᱮ ᱢᱤᱫᱴᱤᱡ ᱫᱳᱥ ᱮ ᱟᱹᱜᱩ ᱴᱷᱤᱠ ᱟᱠᱟᱫ, ᱱᱚᱣᱟ ᱫᱷᱟᱹᱨᱛᱤ ᱨᱮ ᱚᱱᱟ ᱪᱤᱡᱽ ᱩᱱ ᱡᱚᱦᱚᱜ ᱵᱟᱲᱦᱟᱜ ᱡᱚᱦᱚᱜ ᱩᱱᱤ ᱚᱱᱟ ᱯᱨᱚᱵᱞᱮᱢ ᱮ ᱵᱩᱡᱷᱟᱹᱣᱟ, ᱚᱱᱟ ᱩᱱ ᱡᱚᱦᱚᱜ ᱚᱥᱩᱵᱤᱫᱷᱟᱭ ᱵᱩᱡᱷᱟᱹᱣᱟ, ᱮᱴᱠᱮᱴᱚᱬᱮ ᱵᱩᱡᱷᱟᱹᱣᱟ᱾ ᱛᱚ ᱵᱟᱛ ᱪᱮᱫ ᱞᱮᱠᱟᱨᱮ ᱵᱟᱲᱦᱟᱜᱼᱟ? ᱱᱚᱣᱟ ᱫᱷᱟᱹᱨᱛᱤ ᱨᱮ ᱵᱟᱛ ᱢᱟᱱᱮ ᱵᱟᱭᱩ, ᱵᱟᱭᱩ ᱥᱟᱞᱟᱜ ᱨᱤᱞᱮᱴᱮᱰ ᱜᱮᱭᱟ, ᱦᱚᱭᱚᱝ ᱥᱟᱞᱟᱜ, ᱦᱚᱭ ᱦᱤᱸᱥᱤᱫ ᱡᱟᱦᱟᱸ, ᱱᱚᱣᱟ ᱫᱚ ᱡᱤᱣᱤ, ᱵᱟᱭᱩ ᱥᱟᱞᱟᱜ ᱨᱤᱞᱮᱴᱮᱰ ᱜᱮᱭᱟ ᱟᱨ ᱱᱚᱣᱟ ᱥᱟᱞᱟᱜ ᱥᱚᱢᱵᱚᱱᱫᱷ ᱜᱮᱭᱟ᱾ ᱱᱚᱣᱟ ᱫᱷᱟᱹᱨᱛᱤ ᱨᱮ ᱡᱩᱫᱤ ᱟᱵᱚ ᱵᱟᱭᱩ ᱵᱟᱲᱦᱟᱜᱼᱟ, ᱦᱚᱭᱚᱝ ᱵᱟᱲᱦᱟᱜᱼᱟ, ᱜᱩᱨᱞᱟᱹ ᱜᱩᱨᱞᱤ ᱦᱚᱭᱟ, ᱦᱚᱭᱟ ᱜᱩᱨᱞᱟᱹ ᱜᱩᱨᱞᱤ, ᱟᱨ ᱡᱩᱫᱤ ᱥᱮᱨᱢᱟ ᱨᱮ ᱛᱟᱵᱚ ᱨᱤᱢᱤᱞ ᱛᱮ ᱱᱚᱝᱠᱟᱭ ᱦᱟᱹᱨᱩᱵ ᱟᱠᱟᱫᱼᱟ, ᱰᱷᱟᱠᱟᱣ ᱟᱠᱟᱫᱼᱟ, ᱚᱱᱟ ᱚᱠᱛᱚ ᱨᱮ ᱪᱮᱫ ᱪᱤᱠᱟᱹᱜᱼᱟ? ᱥᱮᱨᱢᱟ ᱢᱟ ᱨᱤᱢᱤᱞ ᱛᱮ ᱦᱟᱹᱨᱩᱵ ᱟᱠᱟᱫᱼᱟᱭ, ᱵᱟᱝᱠᱷᱟᱱ ᱥᱮᱨᱢᱟ ᱪᱚᱴ ᱨᱮ ᱢᱟᱱᱮ ᱟᱹᱰᱤ ᱯᱨᱚᱠᱟᱨ ᱚᱸᱡᱽᱨᱟ ᱡᱤᱱᱤᱥ ᱢᱟᱹᱭᱞᱟᱹ ᱛᱮ ᱥᱮᱨᱢᱟ ᱫᱚ ᱤᱞᱟᱹᱫ ᱟᱠᱟᱱᱟ, ᱦᱟᱹᱨᱩᱵ ᱟᱠᱟᱫ ᱵᱚᱱᱟᱭ ᱠᱷᱟᱧᱪᱟ ᱞᱮᱠᱟ᱾ ᱫᱷᱟᱹᱨᱛᱤ ᱨᱮ ᱦᱚᱭ ᱛᱟᱵᱚ ᱜᱩᱨᱞᱟᱹ ᱜᱩᱨᱞᱤ ᱠᱟᱱᱟ᱾ ᱱᱚᱣᱟ ᱦᱚᱭ ᱛᱟᱵᱚ ᱩᱱ ᱡᱚᱦᱚᱜ ᱚᱸᱡᱽᱨᱟᱜᱼᱟ, ᱢᱟᱹᱭᱞᱟᱹᱜᱼᱟ, ᱠᱷᱟᱨᱟᱯᱚᱜᱼᱟ, ᱫᱩᱥᱤᱛᱚᱜᱼᱟ, ᱫᱷᱩᱝᱜᱤᱭᱟᱹᱜᱼᱟ ᱟᱨ ᱪᱚᱴ ᱨᱮ ᱦᱟᱹᱨᱩᱵ ᱟᱠᱟᱫ ᱵᱚᱱᱟᱭ᱾ ᱚᱠᱥᱤᱡᱮᱱ ᱨᱮᱱᱟᱜ ᱯᱨᱚᱵᱞᱮᱢ ᱦᱩᱭᱩᱜᱼᱟ, ᱤᱢᱵᱟᱞᱟᱱᱥᱢᱮᱱᱴ ᱦᱩᱭᱩᱜᱼᱟ᱾ ᱛᱚ ᱚᱱᱟ ᱴᱟᱭᱤᱢ ᱨᱮ ᱪᱮᱫ ᱪᱤᱠᱟᱹᱭᱮᱱᱟ? ᱦᱚᱲᱢᱚ ᱨᱮ ᱛᱟᱵᱚ ᱵᱟᱛ ᱨᱳᱜᱮ ᱵᱟᱲᱦᱟᱜᱼᱟ, ᱵᱟᱭᱩ ᱰᱮᱵᱷᱞᱚᱯᱟᱭ ᱦᱚᱲᱢᱚ ᱨᱮ᱾ ᱛᱚ ᱵᱟᱛ ᱪᱮᱫ ᱪᱮᱫ ᱛᱮ ᱛᱮᱭᱟᱨᱚᱜ ᱠᱟᱱᱟ? ᱵᱟᱛ is the combination of air and sky. ᱢᱟᱱᱮ ᱵᱟᱛ ᱫᱚ ᱦᱩᱭᱱᱟ ᱟᱵᱚ ᱦᱚᱭᱚᱝ ᱟᱨ ᱥᱮᱨᱢᱟ ᱨᱮᱱᱟᱜ ᱨᱤᱢᱤᱞ, ᱱᱩᱠᱤᱱ ᱵᱟᱨᱭᱟ, ᱫᱷᱟᱹᱨᱛᱤ ᱨᱮᱱᱟᱜ ᱦᱚᱭ, ᱜᱩᱨᱞᱟᱹ ᱜᱩᱨᱞᱤ ᱦᱚᱭ ᱟᱨ ᱥᱮᱨᱢᱟ ᱨᱮᱱᱟᱜ ᱨᱤᱢᱤᱞ, ᱱᱩᱠᱤᱱ ᱵᱟᱨᱭᱟ ᱠᱤᱱ ᱡᱚᱴᱟᱣ ᱞᱮᱱᱠᱷᱟᱱ, ᱢᱮᱥᱟ ᱞᱮᱱᱠᱷᱟᱱ ᱠᱤᱱ, ᱥᱟᱹᱜᱟᱹᱭᱟᱱ ᱠᱷᱟᱱ ᱠᱤᱱ, ᱚᱱᱟ ᱫᱷᱟᱹᱨᱛᱤ ᱨᱮᱦᱚᱸ ᱵᱟᱛ ᱵᱟᱲᱦᱟᱜᱼᱟ ᱟᱨ ᱟᱵᱚᱣᱟᱜ ᱦᱚᱲᱢᱚ ᱨᱮᱦᱚᱸ ᱵᱟᱛ ᱵᱟᱲᱦᱟᱜᱼᱟ᱾ ᱟᱨ ᱚᱱᱠᱟᱜᱮ ᱯᱤᱛ ᱪᱮᱫ ᱞᱮᱠᱟᱨᱮ ᱛᱮᱭᱟᱨᱚᱜ ᱠᱟᱱᱟ? ᱯᱤᱛ ᱫᱚ ᱱᱚᱣᱟ ᱫᱷᱟᱹᱨᱛᱤ ᱨᱮᱱᱟᱜ ᱫᱟᱜ ᱞᱮᱛᱟᱲᱮ ᱫᱟᱜᱟ ᱟᱨ ᱥᱚᱠᱛᱚᱭ ᱥᱤᱛᱩᱝᱟ, ᱟᱨ ᱫᱟᱜᱟᱭ ᱥᱤᱛᱩᱝᱟᱭ, ᱫᱟᱜᱟᱭ ᱥᱤᱛᱩᱝᱟᱭ, ᱮᱱᱠᱷᱟᱱ ᱟᱵᱚᱣᱟᱜ ᱦᱚᱲᱢᱚ ᱨᱮ ᱯᱤᱛ ᱵᱟᱲᱦᱟᱜᱼᱟ᱾ ᱡᱩᱫᱤ ᱞᱮᱛᱟᱲᱮ ᱫᱟᱜᱟ ᱟᱨ ᱥᱤᱛᱩᱝᱟᱭ, ᱫᱟᱜᱟᱭ ᱥᱤᱛᱩᱝᱟᱭ, ᱢᱟᱱᱮ ᱦᱮᱰᱮᱡᱟᱭ ᱱᱚᱣᱟ ᱫᱷᱟᱹᱨᱛᱤ, ᱮᱱᱠᱷᱟᱱ ᱟᱵᱚᱣᱟᱜ ᱦᱚᱲᱢᱚ ᱨᱮᱱᱟᱜ ᱫᱟᱜ ᱦᱚᱸ ᱥᱤᱛᱩᱝ ᱛᱮ ᱦᱮᱰᱮᱡᱚᱜᱼᱟ᱾ ᱦᱮᱰᱮᱡ ᱞᱮᱱᱠᱷᱟᱱ ᱟᱵᱚᱣᱟᱜ ᱦᱚᱲᱢᱚ ᱨᱮ ᱯᱤᱛ ᱵᱟᱲᱦᱟᱜᱼᱟ᱾ ᱯᱤᱛ ᱵᱟᱲᱦᱟᱣ ᱞᱮᱱᱠᱷᱟᱱ ᱪᱮᱫ? ᱟᱵᱚᱣᱟᱜ ᱢᱮᱫᱦᱟ ᱨᱮ ᱥᱠᱤᱱ ᱰᱤᱡᱤᱡᱽ ᱦᱩᱭᱩᱜᱼᱟ, ᱯᱩᱥᱨᱤᱜ ᱟᱵᱤᱱ, ᱵᱤᱥᱯᱷᱳᱴ ᱠᱟᱜᱼᱟ ᱯᱮ, ᱟᱨ ᱵᱟᱝᱠᱷᱟᱱ ᱦᱚᱲᱢᱚ ᱠᱚᱨᱮ ᱜᱚᱴᱟ ᱮᱢᱟᱱ ᱛᱮᱢᱟᱱ ᱡᱟᱭᱜᱟ ᱨᱮ ᱤᱱᱯᱷᱮᱠᱥᱚᱱ ᱦᱩᱭᱩᱜᱼᱟ, ᱪᱟᱢᱲᱟ ᱨᱳᱜᱽ ᱦᱩᱭᱩᱜᱼᱟ, ᱠᱮᱱᱥᱟᱨᱚᱜᱼᱟ, ᱢᱟᱱᱮ ᱵᱮᱡᱮᱞ ᱵᱮᱡᱮᱞᱚᱜᱼᱟ, ᱡᱟᱦᱟᱸ ᱢᱟᱱᱮ ᱜᱟᱨᱟᱞ ᱜᱟᱨᱟᱞ, ᱡᱟᱦᱟᱸ ᱞᱮᱠᱟ ᱢᱟᱱᱮ ᱤᱥᱤᱱᱚᱜᱼᱟ ᱦᱚᱲᱢᱚ ᱡᱤᱣᱤᱫ ᱛᱮ, ᱠᱮᱱᱥᱟᱨᱚᱜᱼᱟ, ᱚᱱᱟ ᱯᱤᱛ ᱵᱟᱲᱦᱟᱜᱼᱟ᱾ ᱡᱩᱫᱤ ᱞᱮᱛᱟᱲᱮ ᱫᱟᱜᱟ ᱟᱨ ᱥᱤᱛᱩᱝᱟᱭ, ᱥᱚᱠᱛᱚ ᱩᱦᱩᱜ ᱵᱩᱡᱷᱟᱹᱜ ᱡᱚᱦᱚᱜ ᱯᱤᱛ ᱵᱟᱲᱦᱟᱜᱼᱟ ᱦᱚᱲᱢᱚ ᱨᱮ ᱛᱟᱵᱚ᱾ ᱛᱚ ᱯᱤᱛ ᱦᱩᱭᱱᱟ combination of water and fire᱾ ᱱᱩᱠᱤᱱ ᱫᱚ ᱦᱩᱭᱱᱟ ᱠᱤᱱ ᱫᱟᱜ ᱟᱨ ᱥᱤᱛᱩᱝ, ᱱᱩᱠᱤᱱᱟᱜ ᱡᱟᱦᱟᱸ ᱥᱟᱹᱜᱟᱹᱭ ᱥᱚᱢᱯᱚᱨᱠᱚ ᱵᱟᱲᱦᱟᱜᱼᱟ ᱛᱤᱱ ᱡᱚᱦᱚᱜ, ᱛᱤᱱ ᱡᱚᱦᱚᱜ ᱱᱩᱠᱤᱱ ᱠᱤᱱ ᱯᱮᱲᱟᱜᱼᱟ ᱵᱟᱨᱭᱟ, ᱩᱱ ᱡᱚᱦᱚᱜ ᱯᱤᱛ ᱵᱟᱲᱦᱟᱜᱼᱟ ᱫᱷᱟᱹᱨᱛᱤ ᱨᱮ ᱟᱨ ᱟᱵᱚᱣᱟᱜ ᱦᱚᱲᱢᱚ ᱨᱮ᱾ ᱱᱤᱛᱚᱜ ᱦᱩᱭᱱᱟ ᱠᱚᱯ᱾ ᱠᱚᱯ ᱫᱚ ᱚᱱᱠᱟ ᱜᱮᱠᱚ ᱢᱮᱱᱟ, ᱫᱟᱜ ᱡᱩᱫᱤ ᱞᱮᱛᱟᱲᱮ ᱫᱟᱜᱟ ᱟᱨ ᱥᱤᱛᱩᱝ ᱵᱟᱭ ᱥᱤᱛᱩᱝᱟ, ᱞᱮᱛᱟᱲᱮ ᱫᱟᱜᱟ ᱥᱤᱛᱩᱝ ᱵᱟᱭ ᱥᱤᱛᱩᱝᱟ, ᱮᱱᱠᱷᱟᱱ ᱫᱷᱟᱹᱨᱛᱤ ᱨᱮᱱᱟᱜ ᱦᱟᱥᱟ ᱞᱮᱛᱟᱲ ᱜᱮ ᱦᱮᱢᱟᱞ ᱜᱮ ᱛᱟᱦᱮᱱᱟ, ᱚᱫᱟ ᱜᱮ ᱛᱟᱦᱮᱱᱟ᱾ ᱛᱟᱨ ᱢᱟᱱᱮ ᱫᱟᱜ ᱟᱨ ᱦᱮᱢᱟᱞ ᱦᱟᱥᱟ, ᱚᱛ, ᱟᱨᱛᱷ, ᱤᱝᱞᱤᱥ ᱛᱮᱠᱚ ᱢᱮᱛᱟᱜ ᱠᱟᱱᱟ earth, earth and water, combination of earth and water forms ᱠᱟᱯ᱾ ᱡᱩᱫᱤ ᱞᱮᱛᱟᱲ ᱫᱷᱟᱹᱨᱛᱤ ᱨᱮ ᱫᱟᱜᱟ, ᱦᱮᱢᱟᱞ ᱠᱚᱜᱼᱟ ᱦᱟᱥᱟ, ᱞᱮᱛᱟᱲ ᱜᱮ ᱚᱫᱟ ᱟᱠᱟ ᱛᱟᱦᱮᱱᱟ, ᱮᱱᱠᱷᱟᱱ ᱱᱚᱣᱟ ᱦᱟᱥᱟ ᱨᱮ ᱟᱵᱚ ᱢᱟᱹᱱᱢᱤ ᱵᱚ ᱫᱟᱬᱟᱱᱟ ᱦᱮᱢᱟᱞ ᱡᱟᱭᱜᱟ ᱨᱮ, ᱮᱱᱠᱷᱟᱱ ᱟᱵᱚᱣᱟᱜ ᱦᱚᱲᱢᱚ ᱨᱮ ᱠᱟᱯ ᱵᱟᱲᱦᱟᱜᱼᱟ᱾ ᱮᱱᱠᱷᱟᱱ ᱠᱟᱯ ᱵᱟᱲᱦᱟᱣ ᱞᱮᱱᱠᱷᱟᱱ ᱟᱵᱚ ᱠᱟᱯ ᱯᱨᱚᱵᱞᱮᱢ ᱦᱩᱭᱩᱜᱼᱟ ᱛᱟᱵᱚ᱾ ᱛᱚ ᱵᱟᱛ ᱯᱤᱛ ᱠᱟᱯ ᱵᱤᱥᱚᱭ ᱵᱚ ᱵᱟᱲᱟᱭ ᱜᱮᱭᱟ᱾ ᱛᱚ ᱱᱚᱰᱮ ᱠᱷᱚᱱ ᱟᱨᱦᱚᱸ ᱵᱟᱨᱭᱟ ᱪᱤᱡᱽ ᱤᱧ ᱞᱟᱹᱭ ᱟᱵᱤᱱ ᱠᱟᱱᱟ, ᱚᱠᱟ ᱫᱚ ᱨᱮᱭᱟᱲᱟ, ᱚᱠᱟ ᱫᱚ ᱞᱚᱞᱚ᱾ ᱵᱟᱛ ᱪᱮᱫ ᱠᱟᱱᱟ? ᱵᱟᱛ ᱫᱚ ᱨᱮᱭᱟᱲᱟ, ᱠᱤᱱᱛᱩ ᱨᱚᱦᱚᱲᱟ᱾ ᱨᱮᱭᱟᱲ ᱟᱨ ᱨᱚᱦᱚᱲ, ᱢᱟᱱᱮ ᱱᱚᱣᱟ ᱫᱚ ᱤᱝᱞᱤᱥ ᱛᱮᱠᱚ ᱢᱮᱛᱟᱜ ᱠᱟᱱᱟ cold in potency but dry in nature᱾ ᱵᱟᱛ ᱫᱚ ᱦᱩᱭᱱᱟ cold in potency but dry in nature᱾ ᱱᱚᱣᱟ ᱫᱚ ᱨᱮᱭᱟᱲᱟ ᱟᱨ ᱨᱚᱦᱚᱲ ᱜᱮᱭᱟ᱾ ᱨᱮᱭᱟᱲ ᱢᱟᱱᱮ ᱠᱳᱞᱰ ᱟᱨ ᱨᱚᱦᱚᱲ ᱢᱟᱱᱮ ᱰᱨᱟᱭ᱾ ᱵᱟᱛ ᱛᱤᱱ ᱡᱚᱦᱚᱜ ᱰᱮᱵᱷᱞᱚᱯᱟ ᱡᱟᱦᱟᱸᱭ ᱦᱚᱲᱢᱚ ᱨᱮ ᱪᱮ ᱫᱷᱟᱹᱨᱛᱤ ᱨᱮ, ᱩᱱ ᱡᱚᱦᱚᱜ ᱫᱚ ᱨᱮᱭᱟᱲ ᱵᱩᱡᱷᱟᱹᱜᱼᱟ, ᱠᱤᱱᱛᱩ ᱨᱚᱦᱚᱲᱚᱜᱼᱟ ᱜᱚᱴᱟ᱾ ᱟᱨ ᱵᱟᱹᱫᱽ ᱠᱚᱨᱮ ᱦᱚᱸ ᱡᱩᱫᱤ ᱫᱷᱟᱹᱨᱛᱤ ᱨᱮ ᱛᱤᱱ ᱡᱚᱦᱚᱜ ᱵᱟᱛ ᱮ ᱰᱮᱵᱷᱞᱚᱯᱟ, ᱵᱟᱹᱫᱽ ᱠᱚᱦᱚᱸ ᱯᱟᱲᱟᱜᱚᱜᱼᱟ, ᱠᱤᱱᱛᱩ ᱨᱮᱭᱟᱲ ᱫᱤᱱ, ᱨᱟᱵᱟᱝ ᱫᱤᱱ ᱠᱚ ᱯᱟᱲᱟᱜᱚᱜᱼᱟ ᱵᱟᱹᱫᱽ ᱠᱚᱦᱚᱸ, ᱟᱨ ᱨᱮᱭᱟᱲ ᱦᱚᱸ ᱵᱩᱡᱷᱟᱹᱜᱼᱟ᱾ cold but dry, cold in potency and dry in nature. ᱚᱱᱠᱟᱜᱮ ᱯᱤᱛ, Pitta is hot in potency but wet in nature. ᱯᱤᱛ ᱫᱚ ᱞᱚᱞᱚ ᱡᱤᱱᱤᱥ ᱠᱟᱱᱟ, ᱠᱤᱱᱛᱩ ᱚᱫᱟ ᱜᱮᱭᱟ᱾ ᱯᱤᱛ ᱨᱮᱫᱚ ᱪᱤᱠᱟᱹᱛᱮ ᱯᱤᱛ ᱫᱚ ᱦᱩᱭᱱᱟ? Fire and water, combination of fire and water. ᱱᱚᱣᱟ ᱫᱚ ᱞᱚᱞᱚ ᱡᱤᱱᱤᱥ ᱠᱟᱱᱟ, ᱜᱚᱨᱚᱢᱟ, ᱠᱤᱱᱛᱩ ᱚᱫᱟ ᱜᱮᱭᱟ᱾ ᱛᱚ ᱯᱤᱛ ᱡᱩᱫᱤ ᱵᱟᱲᱦᱟᱣ ᱞᱮᱱᱠᱷᱟᱱ ᱢᱤᱫ ᱦᱚᱲ ᱪᱮᱫ ᱮ ᱪᱤᱠᱟᱹᱜᱼᱟ? ᱞᱚᱞᱚᱭ ᱵᱩᱡᱷᱟᱹᱣᱟ ᱥᱚᱠᱛᱚ, ᱩᱦᱩᱵ ᱮ ᱵᱩᱡᱷᱟᱹᱣᱟ, ᱟᱹᱰᱤ ᱯᱨᱚᱠᱟᱨ ᱮᱴᱠᱮᱴᱚᱬᱮ ᱵᱩᱡᱷᱟᱹᱣᱟ, ᱠᱤᱱᱛᱩ ᱩᱫᱽᱜᱟᱹᱨᱚᱜᱼᱟᱭ᱾ ᱟᱡᱟᱜ ᱦᱚᱲᱢᱚ ᱨᱮ ᱫᱟᱜ ᱵᱮᱡᱽ ᱵᱮᱡᱽ ᱟᱹᱲᱤᱥ ᱜᱮ ᱥᱮᱸᱜᱮᱞ, ᱢᱟᱱᱮ ᱚᱠᱟ ᱞᱮᱠᱟ ᱪᱚᱝ ᱵᱮᱡᱽ ᱵᱮᱡᱽ ᱮ ᱵᱩᱡᱷᱟᱹᱣᱟ, ᱱᱚᱣᱟ ᱯᱤᱛ ᱵᱟᱲᱦᱟᱣ ᱞᱮᱱᱠᱷᱟᱱ᱾ ᱚᱱᱠᱟᱜᱮ ᱯᱤᱛ ᱫᱚ ᱛᱚᱵᱮ ᱵᱚ ᱢᱮᱛᱟᱜ ᱠᱟᱱᱟ hot in potency but wet in nature, ᱞᱚᱞᱚᱣᱟ ᱠᱤᱱᱛᱩ ᱚᱫᱟ᱾ ᱱᱤᱛᱚᱜ ᱵᱚᱱ ᱞᱟᱹᱭᱟ ᱠᱟᱯ᱾ ᱠᱟᱯ ᱚᱱᱠᱟᱜᱮ, ᱠᱟᱯ ᱪᱮᱫ ᱞᱮᱠᱟᱱᱟ? ᱠᱟᱯ ᱫᱚ cold in potency but wet in nature. ᱢᱟᱱᱮ ᱠᱟᱯ ᱫᱚ cold in potency but wet in nature. ᱠᱟᱯ ᱫᱚ ᱪᱤᱠᱟ ᱜᱮᱭᱟ? ᱱᱚᱣᱟ ᱫᱚ ᱛᱟᱵᱚ ᱨᱮᱭᱟᱲᱟ ᱠᱤᱱᱛᱩ ᱚᱫᱟ ᱜᱮᱭᱟ᱾ ᱨᱮᱭᱟᱲᱟ, ᱚᱫᱟ ᱜᱮᱭᱟ᱾ ᱪᱤᱠᱟᱹᱛᱮ? ᱠᱟᱯ ᱫᱚ ᱦᱩᱭᱩᱜ ᱠᱟᱱᱟ combination of water and earth. Water ᱡᱩᱫᱤ ᱵᱮᱥᱤᱜᱼᱟ, ᱫᱟᱜ ᱞᱮᱛᱟᱲ ᱫᱷᱟᱹᱨᱛᱤ ᱨᱮ ᱦᱮᱢᱟᱞ ᱛᱮ ᱧᱩᱨᱩᱜᱼᱟ ᱟᱨ ᱥᱤᱛᱩᱝ ᱵᱟᱭ ᱥᱤᱛᱩᱝ, ᱮᱱᱠᱷᱟᱱ ᱚᱫᱟ ᱚᱛ, combination of water and earth, ᱢᱟᱱᱮ ᱫᱟᱜ ᱟᱨ ᱦᱟᱥᱟ ᱨᱮᱱᱟᱜ ᱥᱟᱹᱜᱟᱹᱭ ᱠᱟᱱᱟ᱾ ᱱᱚᱣᱟ ᱫᱚ ᱫᱟᱜ ᱞᱮᱛᱟᱲ ᱞᱮᱛᱟᱲ ᱧᱩᱨ ᱞᱮᱱᱠᱷᱟᱱ ᱦᱮᱢᱟᱞᱚᱜᱼᱟ, ᱠᱤᱱᱛᱩ ᱚᱫᱟ ᱜᱮ ᱛᱟᱦᱮᱱᱟ᱾ ᱱᱚᱣᱟ ᱫᱚ cold in potency but wet in nature. ᱚᱫᱟ ᱟᱨ ᱨᱮᱭᱟᱲ, ᱨᱮᱭᱟᱲ ᱟᱨ ᱚᱫᱟ, ᱱᱚᱣᱟ ᱫᱚ ᱦᱩᱭᱱᱟ ᱠᱟᱯ᱾ ᱛᱚ ᱵᱚᱭᱦᱟ ᱠᱚ, ᱛᱮᱦᱮᱧ ᱵᱚᱱ ᱞᱟᱹᱭ ᱥᱟᱰᱮ ᱠᱮᱜᱼᱟ ᱱᱚᱣᱟ ᱛᱨᱤᱫᱳᱥ ᱪᱮᱫ ᱠᱟᱱᱟ, ᱛᱨᱤᱫᱳᱥ ᱤᱢᱵᱟᱞᱮᱱᱥ ᱛᱮ ᱪᱮᱫ ᱯᱨᱚᱵᱞᱮᱢ ᱦᱩᱭ ᱫᱟᱲᱮᱭᱟᱜᱼᱟ᱾ ᱟᱨ ᱟᱵᱚᱣᱟᱜ ᱛᱨᱤᱫᱳᱥ, ᱱᱚᱣᱟ ᱛᱨᱤᱫᱳᱥ ᱛᱤᱱ ᱡᱚᱦᱚᱜ ᱵᱚᱱ ᱢᱮᱛᱟᱜ ᱠᱟᱱᱟ? ᱛᱤᱱ ᱡᱚᱦᱚᱜ ᱱᱚᱨᱢᱟᱞ ᱨᱮᱫᱚ ᱛᱷᱨᱤ ᱮᱱᱟᱨᱡᱤ, ᱛᱷᱨᱤ ᱦᱤᱭᱩᱢᱚᱨ ᱵᱚᱱ ᱢᱮᱛᱟᱜ ᱠᱟᱱᱟ, ᱯᱮᱭᱟ ᱫᱟᱲᱮ ᱫᱷᱚᱱ᱾ ᱟᱨ ᱡᱩᱫᱤ ᱱᱚᱨᱢᱟᱞ ᱠᱷᱚᱱ ᱵᱟᱲᱦᱟᱣ ᱮᱱᱟ, ᱵᱟᱹᱲᱛᱤᱭᱮᱱᱟ, ᱰᱤᱥᱴᱟᱨᱵ ᱮᱱᱟ, ᱮᱱᱠᱷᱟᱱ ᱵᱷᱤᱥᱤᱭᱮᱴᱮᱰ ᱮᱱᱟ, ᱮᱱᱠᱷᱟᱱ ᱱᱩᱠᱩ ᱫᱚᱠᱚ ᱢᱮᱛᱟ ᱠᱟᱱᱟ ᱛᱷᱨᱤ ᱫᱚᱥᱟ, ᱛᱨᱤᱫᱚᱥᱟ ᱠᱚ ᱢᱮᱱᱟ ᱫᱤᱠᱩ ᱛᱮ, ᱛᱨᱤᱫᱚᱥᱟ᱾ ᱡᱩᱫᱤ ᱵᱟᱛ ᱪᱮᱫ ᱠᱟᱱᱟ? ᱵᱟᱛ ᱫᱚ ᱨᱮᱭᱟᱲᱟ ᱠᱤᱱᱛᱩ ᱨᱚᱦᱚᱲᱟ, ᱨᱮᱭᱟᱲ ᱟᱨ ᱨᱚᱦᱚᱲ, ᱢᱟᱱᱮ ᱱᱚᱣᱟ ᱫᱚ ᱤᱝᱞᱤᱥ ᱛᱮᱠᱚ ᱢᱮᱛᱟᱜ ᱠᱟᱱᱟ cold in potency but dry in nature. ᱵᱟᱫ ᱫᱚ ᱦᱩᱭᱱᱟ cold in potency but dry in nature᱾ ᱱᱚᱣᱟ ᱫᱚ ᱨᱮᱭᱟᱲᱟ ᱟᱨ ᱨᱚᱦᱚᱲ ᱜᱮᱭᱟ᱾ ᱨᱮᱭᱟᱲ ᱢᱟᱱᱮ ᱠᱳᱞᱰ ᱟᱨ ᱨᱚᱦᱚᱲ ᱢᱟᱱᱮ ᱰᱨᱟᱭ᱾ ᱵᱟᱫ ᱛᱤᱱ ᱡᱚᱦᱚᱜ ᱰᱮᱵᱷᱞᱚᱯᱚᱜᱼᱟ ᱡᱟᱦᱟᱸᱭ ᱦᱚᱲᱢᱚ ᱨᱮ ᱪᱮ ᱫᱷᱟᱹᱨᱛᱤ ᱨᱮ, ᱩᱱ ᱡᱚᱦᱚᱜ ᱫᱚ ᱨᱮᱭᱟᱲ ᱵᱩᱡᱷᱟᱹᱜᱼᱟ, ᱠᱤᱱᱛᱩ ᱨᱚᱦᱚᱲᱚᱜᱼᱟ ᱜᱚᱴᱟ᱾ ᱟᱨ ᱵᱟᱹᱫᱽ ᱠᱚᱨᱮ ᱦᱚᱸ ᱡᱩᱫᱤ ᱫᱷᱟᱹᱨᱛᱤ ᱨᱮ ᱛᱤᱱ ᱡᱚᱦᱚᱜ ᱵᱟᱫ ᱮ ᱰᱮᱵᱷᱞᱚᱯᱚᱜᱼᱟ, ᱵᱟᱹᱫᱽ ᱠᱚᱦᱚᱸ ᱯᱟᱲᱟᱜᱚᱜᱼᱟ, ᱠᱤᱱᱛᱩ ᱨᱮᱭᱟᱲ ᱫᱤᱱ, ᱨᱟᱵᱟᱝ ᱫᱤᱱ ᱠᱚ ᱯᱟᱲᱟᱜᱚᱜᱼᱟ ᱵᱟᱹᱫᱽ ᱠᱚᱦᱚᱸ, ᱟᱨ ᱨᱮᱭᱟᱲ ᱦᱚᱸ ᱵᱩᱡᱷᱟᱹᱜᱼᱟ᱾ Cold but dry, cold in potency and dry in nature. ᱚᱱᱠᱟᱜᱮ ᱯᱤᱛ, Pitta is hot in potency but wet in nature. ᱯᱤᱛ ᱫᱚ ᱞᱚᱞᱚ ᱡᱤᱱᱤᱥ ᱠᱟᱱᱟ, ᱠᱤᱱᱛᱩ ᱚᱫᱟ ᱜᱮᱭᱟ᱾ ᱯᱤᱛ ᱨᱮᱫᱚ ᱪᱤᱠᱟᱹᱛᱮ ᱯᱤᱛ ᱫᱚ ᱦᱩᱭᱱᱟ? Fire and water, combination of fire and water. ᱱᱚᱣᱟ ᱫᱚ ᱞᱚᱞᱚ ᱡᱤᱱᱤᱥ ᱠᱟᱱᱟ, ᱜᱚᱨᱚᱢᱟ, ᱠᱤᱱᱛᱩ ᱚᱫᱟ ᱜᱮᱭᱟ᱾ ᱛᱚ ᱯᱤᱛ ᱡᱩᱫᱤ ᱵᱟᱲᱦᱟᱣ ᱞᱮᱱᱠᱷᱟᱱ ᱢᱤᱫ ᱦᱚᱲ ᱪᱮᱫ ᱮ ᱪᱤᱠᱟᱹᱜᱼᱟ? ᱞᱚᱞᱚᱭ ᱵᱩᱡᱷᱟᱹᱣᱟ ᱥᱚᱠᱛᱚ, ᱩᱦᱩᱵ ᱮ ᱵᱩᱡᱷᱟᱹᱣᱟ, ᱟᱹᱰᱤ ᱯᱨᱚᱠᱟᱨ ᱮᱴᱠᱮᱴᱚᱬᱮ ᱵᱩᱡᱷᱟᱹᱣᱟ, ᱠᱤᱱᱛᱩ ᱩᱫᱽᱜᱟᱹᱨᱚᱜᱼᱟᱭ᱾ ᱟᱡᱟᱜ ᱦᱚᱲᱢᱚ ᱨᱮ ᱫᱟᱜ ᱡᱮᱵᱮ ᱵᱮᱡᱽ ᱵᱮᱡᱽ ᱟᱹᱲᱤᱥ ᱜᱮ ᱥᱮᱸᱜᱮᱞ, ᱢᱟᱱᱮ ᱚᱠᱟ ᱞᱮᱠᱟ ᱪᱚᱝ ᱵᱮᱡᱽ ᱵᱮᱡᱽ ᱮ ᱵᱩᱡᱷᱟᱹᱣᱟ, ᱱᱚᱣᱟ ᱯᱤᱛ ᱵᱟᱲᱦᱟᱣ ᱞᱮᱱᱠᱷᱟᱱ᱾ ᱚᱱᱠᱟᱜᱮ ᱯᱤᱛ ᱫᱚ ᱛᱚᱵᱮ ᱵᱚ ᱢᱮᱛᱟᱜ ᱠᱟᱱᱟ hot in potency but wet in nature. ᱞᱚᱞᱚᱣᱟ ᱠᱤᱱᱛᱩ ᱚᱫᱟ᱾ ᱱᱤᱛᱚᱜ ᱵᱚᱱ ᱞᱟᱹᱭᱟ ᱠᱟᱯ᱾ ᱠᱟᱯ ᱚᱱᱠᱟᱜᱮ, ᱠᱟᱯ ᱪᱮᱫ ᱞᱮᱠᱟᱱᱟ? ᱠᱟᱯ ᱫᱚ cold in potency but wet in nature. ᱢᱟᱱᱮ ᱠᱟᱯ ᱫᱚ cold in potency but wet in nature. ᱠᱟᱯ ᱫᱚ ᱪᱤᱠᱟ ᱜᱮᱭᱟ? ᱱᱚᱣᱟ ᱫᱚ ᱛᱟᱵᱚ ᱨᱮᱭᱟᱲᱟ ᱠᱤᱱᱛᱩ ᱚᱫᱟ ᱜᱮᱭᱟ᱾ ᱨᱮᱭᱟᱲᱟ, ᱚᱫᱟ ᱜᱮᱭᱟ᱾ ᱪᱤᱠᱟᱹᱛᱮ? ᱠᱟᱯ ᱫᱚ ᱦᱩᱭᱩᱜ ᱠᱟᱱᱟ combination of water and earth. Water ᱡᱩᱫᱤ ᱵᱮᱥᱤᱜᱼᱟ, ᱫᱟᱜ ᱞᱮᱛᱟᱲ ᱫᱷᱟᱹᱨᱛᱤ ᱨᱮ ᱦᱮᱢᱟᱞ ᱛᱮ ᱧᱩᱨᱩᱜᱼᱟ ᱟᱨ ᱥᱤᱛᱩᱝ ᱵᱟᱭ ᱥᱤᱛᱩᱝ, ᱮᱱᱠᱷᱟᱱ ᱚᱫᱟ ᱚᱛ, combination of water and earth, ᱢᱟᱱᱮ ᱫᱟᱜ ᱟᱨ ᱦᱟᱥᱟ ᱨᱮᱱᱟᱜ ᱥᱟᱹᱜᱟᱹᱭ ᱠᱟᱱᱟ᱾ ᱱᱚᱣᱟ ᱫᱚ ᱫᱟᱜ ᱞᱮᱛᱟᱲ ᱞᱮᱛᱟᱲ ᱧᱩᱨ ᱞᱮᱱᱠᱷᱟᱱ ᱦᱮᱢᱟᱞᱚᱜᱼᱟ, ᱠᱤᱱᱛᱩ ᱚᱫᱟ ᱜᱮ ᱛᱟᱦᱮᱱᱟ᱾ ᱱᱚᱣᱟ ᱫᱚ cold in potency but wet in nature. ᱚᱫᱟ ᱟᱨ ᱨᱮᱭᱟᱲ, ᱨᱮᱭᱟᱲ ᱟᱨ ᱚᱫᱟ, ᱱᱚᱣᱟ ᱫᱚ ᱦᱩᱭᱱᱟ ᱠᱟᱯ᱾ ᱛᱚ ᱵᱚᱭᱦᱟ ᱠᱚ, ᱛᱮᱦᱮᱧ ᱵᱚᱱ ᱞᱟᱹᱭ ᱥᱟᱰᱮ ᱠᱮᱜᱼᱟ ᱱᱚᱣᱟ ᱛᱨᱤᱫᱳᱥ ᱪᱮᱫ ᱠᱟᱱᱟ, ᱛᱨᱤᱫᱳᱥ ᱤᱢᱵᱟᱞᱮᱱᱥ ᱛᱮ ᱪᱮᱫ ᱯᱨᱚᱵᱞᱮᱢ ᱦᱩᱭ ᱫᱟᱲᱮᱭᱟᱜᱼᱟ᱾ ᱟᱨ ᱟᱵᱚᱣᱟᱜ ᱛᱨᱤᱫᱳᱥ, ᱱᱚᱣᱟ ᱛᱨᱤᱫᱳᱥ ᱛᱤᱱ ᱡᱚᱦᱚᱜ ᱵᱚᱱ ᱢᱮᱛᱟᱜ ᱠᱟᱱᱟ? ᱛᱤᱱ ᱡᱚᱦᱚᱜ ᱱᱚᱨᱢᱟᱞ ᱨᱮᱫᱚ ᱛᱷᱨᱤ ᱮᱱᱟᱨᱡᱤ, ᱛᱷᱨᱤ ᱦᱤᱭᱩᱢᱚᱨ ᱵᱚᱱ ᱢᱮᱛᱟᱜ ᱠᱟᱱᱟ, ᱯᱮᱭᱟ ᱫᱟᱲᱮ ᱫᱷᱚᱱ᱾ ᱟᱨ ᱡᱩᱫᱤ ᱱᱚᱨᱢᱟᱞ ᱠᱷᱚᱱ ᱵᱟᱲᱦᱟᱣ ᱮᱱᱟ, ᱵᱟᱹᱲᱛᱤ ᱮᱱᱟ, ᱰᱤᱥᱴᱟᱨᱵ ᱮᱱᱟ, ᱮᱱᱠᱷᱟᱱ ᱵᱷᱤᱥᱤᱭᱮᱴᱮᱰ ᱮᱱᱟ, ᱮᱱᱠᱷᱟᱱ ᱱᱩᱠᱩ ᱫᱚᱠᱚ ᱢᱮᱛᱟ ᱠᱚ ᱠᱟᱱᱟ ᱛᱨᱤᱫᱚᱥᱟ᱾ ᱛᱨᱤᱫᱚᱥᱟ ᱠᱚ ᱢᱮᱱᱟ ᱫᱤᱠᱩ ᱫᱚ, ᱛᱨᱤᱫᱚᱥᱟ᱾ ᱵᱚᱭᱦᱟ ᱠᱚ, ᱱᱚᱣᱟ ᱡᱩᱫᱤ ᱟᱵᱚᱣᱟᱜ ᱡᱟᱦᱟᱸ ᱛᱤᱱᱟᱹᱜ ᱞᱟᱹᱠᱛᱤᱜᱼᱟ, ᱞᱟᱹᱠᱛᱤ ᱠᱷᱚᱱ ᱡᱩᱫᱤ ᱵᱟᱹᱲᱛᱤᱭᱮᱱᱟ, ᱱᱚᱨᱢᱟᱞ ᱠᱷᱚᱱ ᱵᱟᱹᱲᱛᱤᱭᱮᱱᱟ, ᱮᱱᱠᱷᱟᱱ ᱚᱱᱟ ᱛᱨᱤᱫᱚᱥᱟ ᱵᱚᱱ ᱢᱮᱛᱟᱜ ᱠᱟᱱᱟ᱾ ᱟᱨ ᱡᱩᱫᱤ ᱡᱟᱦᱟᱸ ᱛᱤᱱᱟᱹᱜ ᱞᱟᱹᱠᱛᱤᱭᱮᱱᱟ, ᱞᱟᱹᱠᱛᱤ ᱞᱮᱠᱟ ᱜᱮ ᱛᱟᱦᱮᱱᱟ, ᱮᱱᱠᱷᱟᱱ ᱱᱚᱣᱟ ᱫᱚ ᱛᱷᱨᱤ ᱮᱱᱟᱨᱡᱤ ᱵᱟ ᱯᱮᱭᱟ ᱫᱟᱲᱮ ᱫᱷᱚᱱ ᱵᱚᱱ ᱢᱮᱛᱟᱜ ᱠᱟᱱᱟ᱾ ᱫᱷᱚᱱ ᱫᱟᱲᱮ, ᱫᱷᱚᱱ ᱞᱮᱠᱟᱱ ᱡᱤᱱᱤᱥ ᱠᱟᱱᱟ᱾ ᱱᱩᱠᱩ ᱴᱷᱤᱠ ᱵᱮᱞᱮᱱᱥ ᱠᱚ ᱛᱟᱦᱮᱱ ᱠᱷᱟᱱ ᱟᱵᱚᱣᱟᱜ ᱤᱢᱤᱭᱩᱱᱤᱴᱤ ᱯᱟᱣᱟᱨ ᱴᱷᱤᱠ ᱛᱟᱦᱮᱱᱟ, ᱨᱳᱜᱽ ᱯᱨᱚᱛᱤᱨᱳᱫᱷᱚᱠ ᱥᱚᱠᱛᱤ, ᱡᱟᱦᱟᱸ ᱠᱚ ᱢᱮᱛᱟᱜᱼᱟ ᱵᱮᱢᱟᱨ ᱟᱡᱟᱨ, ᱵᱮᱢᱟᱨ ᱟᱨ ᱛᱤᱡᱩ ᱡᱤᱵᱟᱬᱩ ᱥᱟᱞᱟᱜ ᱛᱟᱯᱟᱢ ᱨᱮᱱᱟᱜ ᱫᱟᱲᱮ, self defence power, immunity power ᱠᱚ ᱢᱮᱛᱟᱜ ᱠᱟᱱᱟ᱾ ᱱᱚᱣᱟ ᱡᱩᱫᱤ ᱯᱮᱭᱟ ᱛᱨᱤᱫᱳᱥ, ᱢᱟᱱᱮ ᱡᱟᱦᱟᱸ ᱛᱷᱨᱤ ᱮᱱᱟᱨᱡᱤ, ᱵᱟᱛ ᱯᱤᱛ ᱠᱚᱯ ᱡᱩᱫᱤ ᱵᱮᱞᱮᱱᱥ ᱛᱟᱦᱮᱱᱟ, ᱟᱨ ᱡᱩᱫᱤ ᱤᱢᱵᱮᱞᱮᱱᱥ ᱜᱮ ᱛᱟᱦᱮᱱᱟ, ᱮᱱᱠᱷᱟᱱ ᱫᱚ ᱱᱚᱣᱟ ᱫᱚ ᱛᱨᱤᱫᱳᱥ ᱠᱚ ᱢᱮᱛᱟᱜ ᱠᱟᱱᱟ᱾ ᱯᱮᱭᱟ ᱥᱚᱛᱨᱩ, ᱯᱮᱭᱟ ᱵᱮᱢᱟᱨᱤ, ᱯᱮᱭᱟ ᱢᱟᱱᱮ ᱵᱮᱢᱟᱨ ᱨᱳᱜᱽ ᱟᱵᱚᱣᱟᱜ ᱦᱚᱲᱢᱚ ᱨᱮ ᱵᱟᱥᱟᱜᱼᱟᱭ᱾ ᱛᱚ ᱟᱵᱚᱣᱟᱜ ᱦᱚᱲᱢᱚ ᱨᱮ ᱯᱮᱭᱟ ᱡᱤᱱᱤᱥ ᱵᱟᱥᱟᱜᱼᱟ, ᱯᱮᱭᱟ ᱵᱮᱢᱟᱨ ᱵᱟᱥᱟᱜᱼᱟ, ᱯᱮᱭᱟ ᱯᱨᱚᱠᱟᱨ ᱥᱚᱛᱨᱩ ᱠᱚ ᱦᱤᱡᱩᱜᱼᱟ᱾ ᱛᱚ ᱱᱚᱣᱟ ᱡᱤᱱᱤᱥ ᱟᱵᱚᱣᱟᱜ ᱦᱚᱲᱢᱚ ᱨᱮ ᱵᱟᱛ ᱯᱤᱛ ᱠᱟᱯ ᱡᱩᱫᱤ ᱵᱮᱞᱮᱱᱥ ᱵᱚ ᱫᱚᱦᱚ ᱠᱟᱜᱼᱟ, ᱮᱱᱠᱷᱟᱱ ᱟᱵᱚ ᱨᱩᱣᱟᱹ ᱟᱡᱟᱨ ᱵᱮᱢᱟᱨ ᱪᱮᱫ ᱦᱚᱸ ᱵᱟᱵᱚ ᱯᱟᱲᱟᱜᱼᱟ᱾ ᱵᱚᱭᱦᱟ ᱠᱚ, ᱩᱭᱦᱟᱹᱨ ᱫᱚᱦᱚᱭ ᱢᱟ ᱛᱟᱵᱚ, ᱵᱟᱛ ᱯᱤᱛ ᱠᱟᱯ ᱡᱚᱛᱚ ᱦᱚᱲ ᱵᱮᱞᱮᱱᱥ ᱨᱮᱵᱚ ᱫᱚᱦᱚ ᱠᱟᱜᱼᱟ᱾ ᱛᱚ ᱡᱤᱱᱫᱮᱜᱤ ᱛᱟᱡᱟ ᱛᱚ ᱢᱟᱡᱟ, ᱟᱨ ᱡᱤᱱᱫᱮᱜᱤ ᱵᱮᱢᱟᱨᱤ ᱛᱚ ᱥᱟᱡᱟ, ᱚᱱᱟ ᱢᱟ ᱢᱮᱱᱟᱜ ᱜᱮᱭᱟ ᱪᱮ ᱵᱟᱝ? ᱛᱚ ᱱᱚᱣᱟ ᱛᱮᱦᱮᱧ ᱵᱚ ᱞᱟᱹᱭ ᱥᱟᱰᱮ ᱠᱮᱜᱼᱟ᱾ ᱟᱨ ᱟᱨᱦᱚᱸ ᱱᱚᱝᱠᱟ ᱜᱮ ᱜᱟᱯᱟ ᱢᱮᱭᱟᱝ ᱯᱨᱳᱜᱨᱟᱢ ᱦᱩᱭᱩᱜᱼᱟ᱾ ᱜᱟᱯᱟ ᱢᱮᱭᱟᱝᱟᱜ ᱯᱨᱳᱜᱨᱟᱢ ᱨᱮ ᱟᱵᱚ ᱵᱚ ᱞᱟᱹᱭ ᱥᱟᱰᱮᱭᱟ, what is autoimmune disease? Autoimmune disease ᱢᱟᱱᱮ ᱟᱵᱚᱣᱟᱜ ᱛᱟᱯᱟᱢ ᱫᱟᱲᱮ ᱦᱚᱲᱢᱚ ᱨᱮ ᱡᱟᱦᱟᱸ ᱢᱮᱱᱟᱜᱼᱟ, ᱤᱢᱤᱭᱩᱱᱤᱴᱤ ᱯᱟᱣᱟᱨ, ᱵᱮᱢᱟᱨ ᱟᱡᱟᱨ ᱵᱮᱢᱟᱨ ᱥᱟᱞᱟᱜ ᱦᱚᱲᱢᱚ ᱨᱮ ᱢᱤᱫᱴᱤᱡ ᱪᱟᱸᱫᱚ ᱵᱚᱸᱜᱟ ᱫᱟᱲᱮ ᱮᱢ ᱟᱠᱟᱫ ᱵᱚᱱᱟ, ᱵᱟᱛ ᱯᱤᱛ ᱵᱮᱞᱮᱱᱥ ᱠᱟᱛᱮ ᱛᱟᱯᱟᱢ ᱨᱮᱭᱟᱜ, ᱚᱱᱟ ᱫᱟᱲᱮ ᱡᱩᱫᱤ ᱛᱟᱵᱚ ᱞᱚᱥ ᱞᱮᱱᱠᱷᱟᱱ, ᱵᱟᱝᱠᱷᱟᱱ ᱚᱴᱳᱢᱮᱴᱤᱠ ᱟᱡᱛᱮ, ᱵᱟᱝᱠᱷᱟᱱ ᱪᱮᱫ ᱞᱤᱵᱷᱤᱝ ᱥᱴᱟᱭᱤᱞ ᱨᱚᱝ ᱛᱮ, ᱥᱮ ᱨᱚᱝ ᱯᱷᱩᱰᱤᱝᱥ ᱛᱮ, ᱢᱟᱱᱮ ᱛᱟᱦᱮᱱ ᱡᱟᱭᱜᱟ ᱵᱟᱹᱲᱤᱡ ᱡᱟᱭᱜᱟ ᱨᱮᱵᱚ ᱛᱟᱦᱮᱸᱭᱮᱱᱟ, ᱵᱟᱹᱲᱤᱡ ᱡᱚᱢ ᱧᱩ ᱛᱮ, ᱚᱱᱟ ᱡᱩᱫᱤ ᱛᱟᱵᱚ ᱞᱚᱥ ᱞᱮᱱᱠᱷᱟᱱ, ᱟᱵᱚ ᱵᱚ ᱟᱫ ᱞᱮᱠᱷᱟᱱ, ᱠᱚᱢ ᱞᱮᱱᱠᱷᱟᱱ, ᱪᱮᱫ ᱪᱮᱫ ᱵᱮᱢᱟᱨ ᱧᱟᱢ ᱵᱚᱱᱟ, ᱪᱮᱫ ᱪᱮᱫ ᱵᱮᱢᱟᱨ ᱟᱴᱟᱠ ᱵᱚᱱᱟ, ᱪᱮᱫ ᱪᱮᱫ ᱵᱮᱢᱟᱨ ᱟᱵᱚ ᱯᱟᱸᱡᱟ ᱵᱚᱱᱟ ᱟᱨ ᱠᱩᱫᱟᱹᱣ ᱵᱚᱱᱟ ᱟᱨ ᱨᱟᱹᱵᱩᱲ ᱵᱚᱱᱟ, ᱜᱚᱡ ᱵᱚᱱᱟᱭ, ᱥᱟᱵ ᱵᱚᱱᱟᱭ, ᱚᱱᱟ ᱵᱮᱢᱟᱨ ᱠᱚ, ᱚᱠᱟ ᱚᱠᱟ ᱵᱮᱢᱟᱨ ᱦᱤᱡᱩᱜᱼᱟ ᱚᱴᱳ ᱤᱢᱤᱭᱩᱱ ᱰᱤᱡᱤᱡᱽ ᱯᱨᱚᱵᱞᱮᱢ ᱛᱮ, ᱰᱤᱥᱚᱨᱰᱟᱨ ᱛᱮ, ᱚᱴᱳᱤᱢᱤᱭᱩᱱ ᱰᱤᱥᱚᱨᱰᱟᱨ ᱛᱮ ᱪᱮᱫ ᱪᱮᱫ ᱵᱮᱢᱟᱨ ᱢᱮᱱᱟᱜᱼᱟ ᱞᱤᱥᱴ ᱨᱮ, ᱞᱤᱥᱴ ᱚᱯᱷ ᱚᱴᱳᱤᱢᱤᱭᱩᱱ ᱰᱤᱥᱤᱡᱮᱥ, ᱚᱱᱟ ᱪᱮᱫ ᱪᱮᱫ ᱠᱟᱱᱟ, ᱪᱮᱫ ᱞᱮᱠᱟᱛᱮ ᱦᱤᱡᱩᱜᱼᱟ ᱟᱨ ᱪᱮᱫ ᱞᱮᱠᱟᱛᱮ ᱚᱱᱟ ᱠᱷᱚᱱ ᱵᱚ ᱵᱟᱧᱪᱟᱜᱼᱟ ᱟᱨ ᱛᱤᱱᱟᱹᱜ ᱵᱷᱚᱭᱚᱝᱠᱚᱨ ᱵᱮᱢᱟᱨ ᱠᱚ ᱢᱮᱱᱟᱜᱼᱟ, ᱚᱱᱟ ᱠᱚ ᱦᱤᱡᱩᱜ ᱠᱟᱱ ᱯᱨᱳᱜᱨᱟᱢ ᱵᱚᱱ ᱞᱟᱹᱭ ᱩᱫᱩᱜ ᱥᱟᱰᱮᱭᱟᱵᱚᱱᱟ᱾ ᱤᱱᱟᱹᱜ ᱛᱮ ᱟᱹᱞᱤᱧ ᱵᱤᱫᱟᱹᱭ ᱞᱤᱧ ᱤᱫᱤᱭᱟ᱾ ᱥᱭᱟᱢ ᱥᱚᱨᱮᱱ, ᱦᱚᱦᱚ ᱟᱹᱞᱤᱧᱟ ᱠᱚ ᱪᱷᱳᱴᱳ᱾ ᱟᱹᱞᱤᱧ ᱛᱟᱦᱮᱱ ᱠᱟᱱᱟᱞᱤᱧ ᱢᱚᱭᱩᱨᱵᱷᱚᱸᱡᱽ ᱵᱚᱦᱚᱲᱫᱟ᱾ ᱟᱹᱞᱤᱧᱟᱜ ᱦᱳᱣᱟᱴᱥᱮᱯ ᱱᱚᱢᱵᱚᱨ ᱦᱩᱭᱩᱜ ᱠᱟᱱᱟ 8018333354᱾ ᱱᱤᱱᱟᱹᱜ ᱠᱷᱟᱱ ᱜᱮ ᱟᱹᱞᱤᱧ ᱵᱤᱫᱟᱹᱭ ᱞᱤᱧ ᱦᱟᱛᱟᱣᱟ᱾ ᱢᱟ ᱛᱚᱵᱮ ᱥᱟᱱᱟᱢ ᱥᱟᱱᱛᱟᱲᱤ ᱵᱚᱭᱦᱟ ᱢᱤᱥᱤ ᱠᱚ, ᱥᱟᱱᱛᱟᱲ ᱪᱮᱱᱮᱞ ᱫᱩᱞᱟᱹᱲᱤᱭᱟᱹ ᱠᱚ, ᱨᱮᱰ ᱟᱭᱤᱡᱽ ᱯᱷᱤᱞᱢ ᱥᱮᱫ ᱠᱷᱚᱱ ᱟᱹᱞᱤᱧ ᱵᱤᱫᱟᱹᱭ ᱞᱤᱧ ᱤᱫᱤᱭᱟ᱾